ᱡᱚᱦᱟᱨ, ᱡᱚᱭ ᱢᱟᱹᱥᱤ᱾ ᱛᱮᱦᱮᱧ ᱠᱩᱠᱞᱤ ᱫᱚ ᱱᱚᱣᱟ ᱠᱟᱱᱟ ᱡᱮ ᱟᱵᱚ ᱠᱚ ᱵᱟᱰᱟᱭ ᱡᱚᱝ ᱨᱮᱱᱟᱜ ᱵᱤᱥᱚᱭ ᱠᱟᱱᱟ ᱡᱮ ᱡᱤᱨᱟᱹᱜ ᱢᱟᱦᱟ ᱫᱤᱱ ᱨᱮ ᱠᱟᱹᱢᱤ ᱜᱟᱱᱚᱜᱼᱟ ᱥᱮ ᱵᱟᱝ? ᱛᱚ ᱟᱵᱚ ᱛᱟᱞᱟᱨᱮ ᱵᱤᱥᱩ ᱵᱚᱭᱦᱟ ᱢᱮᱱᱟᱭᱟ, ᱟᱹᱠᱤᱱᱟᱜ ᱥᱴᱟᱰᱤ ᱨᱮ, ᱟᱹᱠᱤᱱᱟᱜ ᱵᱟᱰᱟᱭ ᱨᱮ ᱡᱮ ᱡᱤᱨᱟᱹᱜ ᱢᱟᱦᱟ ᱫᱤᱱ ᱨᱮ ᱠᱟᱹᱢᱤ ᱜᱟᱱᱚᱜᱼᱟ ᱥᱮ ᱵᱟᱝᱟ, ᱱᱚᱣᱟ ᱠᱚ ᱵᱟᱵᱚᱫ ᱛᱮ ᱡᱟᱦᱟᱸ ᱛᱤᱱᱟᱹᱜ ᱥᱟᱹᱨᱤ ᱢᱟᱨᱥᱟᱞ ᱱᱤᱭᱩᱡᱽ ᱪᱮᱱᱮᱞ ᱠᱚ ᱧᱮᱞᱟ, ᱩᱱᱠᱩ ᱟᱹᱵᱤᱱᱟᱜ ᱵᱟᱰᱟᱭ ᱨᱮ ᱡᱤᱨᱟᱹᱜ ᱢᱟᱦᱟ ᱫᱤᱱ ᱨᱮ ᱠᱟᱹᱢᱤ ᱜᱟᱱᱚᱜᱼᱟ ᱥᱮ ᱵᱟᱝᱟ, ᱱᱚᱣᱟ ᱵᱟᱵᱚᱫ ᱛᱮᱵᱤᱱ ᱞᱟᱹᱭ ᱟᱵᱚᱱ ᱠᱷᱟᱱ ᱟᱹᱰᱤ ᱱᱟᱯᱟᱭ᱾ ᱥᱟᱱᱟᱢ ᱠᱚ ᱡᱚᱦᱟᱨ, ᱡᱚᱭ ᱢᱟᱹᱥᱤ᱾ ᱛᱚ ᱛᱮᱦᱮᱧ ᱡᱟᱦᱟᱸ ᱫᱩᱠᱷᱤᱭᱟᱹ ᱵᱟᱹᱵᱩ ᱛᱟᱹᱠᱤᱱ ᱢᱤᱫᱴᱮᱱ ᱠᱩᱠᱞᱤ ᱠᱤᱱ ᱫᱚᱦᱚ ᱠᱮᱜᱼᱟ ᱡᱮ ᱡᱤᱨᱟᱹᱜ ᱢᱟᱦᱟ ᱦᱤᱞᱳᱜ ᱠᱟᱹᱢᱤ ᱜᱟᱱᱚᱜᱼᱟ ᱥᱮ ᱵᱟᱝ, ᱟᱨ ᱱᱚᱣᱟ ᱠᱩᱠᱞᱤ ᱨᱮᱭᱟᱜ ᱩᱛᱛᱚᱨ ᱫᱚ ᱡᱟᱦᱟᱸ ᱫᱚ ᱱᱚᱣᱟ ᱜᱮ ᱡᱚᱛᱷᱟᱨᱛᱷᱚ ᱥᱮ ᱱᱚᱣᱟ ᱜᱮ ᱥᱟᱯᱷᱤᱥᱤᱭᱮᱱᱴ ᱢᱮᱱᱛᱮ ᱫᱚ ᱟᱞᱚᱵᱚᱱ ᱵᱷᱟᱹᱵᱤ ᱢᱟ᱾ ᱡᱟᱦᱟᱸ ᱫᱚ ᱤᱧᱟᱹᱜ ᱥᱴᱟᱰᱤ, ᱯᱟᱨᱥᱚᱱᱟᱞ ᱥᱴᱟᱰᱤ ᱠᱷᱚᱱᱟᱜ ᱟᱨ ᱢᱟᱹᱥᱤ ᱨᱮ ᱱᱤᱛᱚᱜ ᱡᱟᱦᱟᱸ ᱛᱤᱱᱟᱹᱜ ᱵᱟᱰᱟᱭ ᱡᱚᱝ ᱵᱤᱥᱚᱭ ᱨᱮ ᱡᱟᱦᱟᱸ ᱛᱤᱱᱟᱹᱜ ᱟᱨ ᱱᱚᱣᱟ ᱞᱤᱧ ᱵᱟᱰᱟᱭ ᱠᱟᱱ, ᱚᱱᱟᱜᱮ ᱠᱤᱪᱷᱤ ᱟᱯᱮ ᱠᱚ ᱱᱚᱣᱟ ᱞᱤᱧ ᱥᱚᱫᱚᱨᱮᱜᱼᱟ᱾ ᱢᱮᱱᱠᱷᱟᱱ ᱱᱚᱣᱟ ᱞᱟᱦᱟᱨᱮ ᱱᱚᱣᱟ ᱠᱚ ᱟᱵᱚ ᱠᱚ ᱵᱟᱰᱟᱭ ᱦᱩᱭᱩᱜ ᱛᱟᱵᱚᱱᱟ ᱡᱮ ᱢᱤᱫ ᱢᱟᱹᱥᱤ ᱦᱚᱲᱟᱜ ᱠᱚᱨᱛᱚᱵᱵᱚ ᱪᱮᱫ ᱠᱟᱱᱟ᱾ ᱪᱮᱫᱟᱜ ᱥᱮ ᱡᱮᱛᱮ ᱵᱮᱲᱮ ᱟᱵᱚ ᱠᱚ ᱢᱤᱫᱴᱮᱱ ᱜᱚᱢᱵᱷᱤᱨ ᱦᱩᱭᱩᱜ ᱛᱟᱵᱚᱱᱟ ᱯᱨᱚᱛᱮᱠ ᱯᱨᱚᱥᱱᱚ ᱨᱮ ᱵᱟᱰᱟᱭ ᱞᱟᱹᱜᱤᱫ ᱛᱮ ᱟᱵᱚᱣᱟᱜ ᱯᱟᱨᱥᱚᱱᱟᱞ, ᱡᱟᱦᱟᱸ ᱫᱚᱧ ᱢᱮᱱᱟ ᱵᱮᱠᱛᱤᱜᱚᱛ ᱯᱟᱲᱦᱟᱣ ᱫᱚ, ᱚᱫᱽᱫᱷᱚᱭᱚᱱ ᱫᱚᱨᱠᱟᱨ ᱠᱟᱱᱟ, ᱨᱤᱥᱟᱨᱪ ᱫᱚᱨᱠᱟᱨ ᱠᱟᱱᱟ᱾ ᱵᱟᱭᱵᱮᱞ ᱨᱮ ᱡᱚᱛᱷᱟᱛ ᱨᱮ ᱚᱸᱰᱮ ᱠᱷᱚᱱᱟᱜ ᱪᱮᱫ ᱥᱟᱹᱨᱤᱭᱟᱜ ᱠᱟᱛᱷᱟᱭ ᱥᱚᱫᱚᱨᱮᱜᱼᱟ, ᱱᱚᱣᱟ ᱟᱵᱚ ᱠᱚᱣᱟᱜ ᱵᱮᱠᱛᱤᱜᱚᱛ ᱵᱤᱥᱚᱭ ᱠᱟᱱᱟ᱾ ᱟᱨ ᱛᱮᱦᱮᱧ ᱡᱮ ᱱᱚᱣᱟ ᱪᱮᱱᱮᱞ ᱠᱷᱚᱱᱟᱜ ᱱᱚᱣᱟ ᱩᱛᱛᱚᱨ ᱵᱚ ᱧᱟᱢᱮᱜᱼᱟ, ᱱᱚᱣᱟ ᱨᱮᱜᱮ ᱥᱟᱴᱤᱥᱯᱷᱮᱠᱥᱚᱱ ᱥᱮ ᱥᱚᱱᱛᱩᱥᱴᱤ ᱫᱚ ᱟᱞᱚᱵᱚ ᱵᱩᱡᱷᱟᱹᱣ ᱢᱟ᱾ ᱠᱷᱩᱫ ᱜᱮ ᱟᱵᱚ ᱯᱟᱲᱦᱟᱣ ᱞᱮᱠᱷᱟᱱ ᱟᱵᱚ ᱵᱚ ᱵᱟᱰᱟᱭ ᱫᱟᱲᱮᱭᱟᱜᱼᱟ ᱡᱮ ᱥᱟᱹᱨᱤᱜᱮ ᱵᱟᱭᱵᱮᱞ ᱪᱮᱫ ᱮ ᱨᱚᱲᱮᱜᱼᱟ᱾ ᱛᱚ ᱚᱱᱟ ᱤᱫᱤ ᱠᱟᱛᱮ ᱟᱹᱞᱤᱧ ᱵᱟᱨᱚᱢᱵᱟᱨ ᱱᱚᱣᱟ ᱞᱤᱧ ᱡᱳᱨ ᱞᱤᱧ ᱮᱢᱚᱜ ᱠᱟᱱᱟ ᱱᱚᱣᱟ ᱪᱮᱱᱮᱞ ᱢᱟᱫᱽᱫᱷᱚᱢ ᱛᱮ, ᱡᱮ ᱟᱵᱚ ᱠᱚ ᱠᱷᱩᱫ ᱤᱥᱚᱨᱟᱜ ᱠᱟᱛᱷᱟ ᱵᱚ ᱯᱟᱲᱦᱟᱣ ᱢᱟ ᱟᱨ ᱵᱚ ᱵᱩᱡᱷᱟᱹᱣ ᱢᱟ ᱥᱟᱹᱨᱤ ᱫᱚ ᱪᱮᱫ ᱵᱟᱭᱵᱮᱞ ᱮ ᱥᱚᱫᱚᱨᱮᱜᱼᱟ᱾ ᱛᱚ ᱚᱱᱟᱛᱮ ᱟᱭᱢᱟ ᱥᱚᱢᱚᱭ ᱨᱮ ᱪᱮᱫ ᱞᱮᱠᱟ ᱧᱮᱞᱚᱜᱚᱜᱼᱟ ᱡᱮ ᱟᱭᱢᱟ ᱦᱚᱲ ᱫᱚ ᱯᱟᱲᱦᱟᱣ ᱫᱚ ᱵᱟᱠᱚ ᱯᱟᱲᱦᱟᱣᱟ, ᱢᱮᱱᱠᱷᱟᱱ ᱩᱱᱠᱩ ᱫᱚ ᱡᱟᱦᱟᱸ ᱠᱚ ᱟᱸᱡᱚᱢ ᱟᱠᱟᱫ, ᱡᱟᱦᱟᱸ ᱠᱚ ᱵᱟᱲᱟᱭ ᱟᱠᱟᱫ, ᱚᱱᱟ ᱨᱮᱜᱮ ᱢᱤᱫᱴᱟᱝ ᱥᱤᱢᱟᱹ ᱵᱚᱫᱽᱫᱷᱚ ᱠᱟᱛᱮ ᱠᱚ ᱛᱟᱦᱮᱱᱟ, ᱡᱟᱦᱟᱸ ᱯᱚᱨ ᱨᱮ ᱟᱭᱢᱟ ᱥᱟᱹᱨᱤᱭᱟᱜ ᱵᱤᱥᱚᱭ ᱤᱥᱚᱨᱟᱜ ᱠᱟᱛᱷᱟ ᱠᱷᱚᱱᱟᱜ ᱵᱟᱠᱚ ᱵᱟᱰᱟᱭ ᱫᱟᱲᱮᱭᱟᱜᱼᱟ᱾ ᱟᱨ ᱚᱱᱟ ᱫᱚ ᱱᱤᱛᱚᱜ ᱡᱷᱚᱞ ᱡᱷᱚᱞ ᱧᱮᱞᱚᱜᱚᱜ ᱠᱟᱱᱟ ᱟᱵᱚᱣᱟᱜ ᱥᱚᱢᱚᱭ ᱨᱮ᱾ ᱛᱚ ᱚᱱᱟ ᱤᱫᱤ ᱠᱟᱛᱮ ᱛᱮᱦᱮᱧᱟᱜ ᱠᱩᱠᱞᱤ ᱫᱚ ᱡᱟᱦᱟᱸ ᱫᱚ, ᱛᱮᱦᱮᱧ ᱱᱚᱣᱟ ᱠᱩᱠᱞᱤ ᱫᱚ ᱠᱮᱵᱚᱞ ᱫᱩᱠᱷᱤᱭᱟᱹ ᱵᱟᱹᱵᱩᱣᱟᱜ ᱫᱚ ᱵᱟᱝ ᱠᱟᱱᱟ, ᱛᱮᱦᱮᱧ ᱟᱭᱢᱟ ᱵᱤᱥᱮᱥᱤ ᱠᱚᱣᱟᱜ ᱠᱩᱠᱞᱤ ᱠᱟᱱᱟ᱾ ᱟᱵᱚ ᱱᱚᱣᱟ ᱢᱟᱹᱥᱤ ᱥᱚᱢᱟᱡᱽ ᱨᱮᱵᱚᱱ ᱧᱮᱞᱮᱫ ᱜᱮᱭᱟ᱾ ᱟᱨ ᱱᱚᱣᱟ ᱠᱷᱟᱹᱛᱤᱨ ᱛᱮ ᱱᱚᱣᱟ ᱠᱩᱠᱞᱤ ᱫᱚ ᱡᱟᱱᱟᱢᱚᱜ ᱠᱟᱱᱟ, ᱪᱮᱫᱟᱜ ᱥᱮ ᱛᱮᱦᱮᱧ ᱡᱟᱦᱟᱸ ᱢᱟᱹᱥᱤ ᱥᱚᱢᱟᱡᱽ ᱟᱵᱚᱣᱟᱜ ᱥᱤᱠᱷᱱᱟᱹᱛ ᱥᱚᱴᱷᱤᱠ ᱞᱮᱠᱟᱛᱮ ᱛᱮᱦᱮᱧ ᱥᱤᱠᱷᱱᱟᱹᱛ ᱨᱮ ᱵᱟᱵᱚ ᱞᱟᱦᱟ ᱟᱠᱟᱫ ᱠᱚᱣᱟ, ᱡᱟᱦᱟᱸ ᱯᱚᱨᱮ ᱱᱚᱣᱟ ᱠᱩᱠᱞᱤ ᱫᱚ ᱦᱤᱡᱩᱜᱼᱟ᱾ ᱟᱨ ᱱᱚᱣᱟ ᱠᱚᱞᱤᱧ ᱧᱮᱞᱮᱫ ᱜᱮᱭᱟ ᱡᱮ ᱱᱚᱣᱟ ᱠᱩᱠᱞᱤ ᱟᱭᱢᱟ ᱦᱚᱲ ᱠᱚ ᱠᱩᱠᱞᱤ ᱠᱟᱱ ᱜᱮᱭᱟ ᱡᱮ ᱡᱤᱨᱟᱹᱜ ᱢᱟᱦᱟ ᱦᱤᱞᱳᱜ ᱠᱟᱹᱢᱤ ᱜᱟᱱᱚᱜᱼᱟ ᱥᱮ ᱵᱟᱝ? ᱱᱚᱣᱟ ᱠᱩᱠᱞᱤ ᱡᱩᱫᱤ ᱠᱟᱹᱴᱤᱡ ᱫᱷᱮᱭᱟᱱ ᱥᱟᱞᱟᱜ ᱛᱮ ᱵᱷᱟᱜᱽ ᱵᱷᱟᱜᱽ ᱠᱟᱛᱮ ᱵᱚ ᱧᱮᱞᱟ, ᱛᱟᱦᱚᱞᱮ ᱵᱚ ᱵᱟᱲᱟᱭ ᱫᱟᱲᱮᱭᱟᱜᱼᱟ ᱡᱮ ᱠᱩᱠᱞᱤ ᱜᱮ ᱵᱷᱩᱞᱟ᱾ ᱪᱤᱠᱟᱹᱛᱮ ᱫᱩᱠᱷᱤᱭᱟᱹ ᱵᱚᱭᱦᱟ ᱡᱩᱫᱤ ᱵᱤᱱ ᱞᱟᱹᱭᱟ, ᱛᱟᱦᱚᱞᱮ ᱡᱤᱨᱟᱹᱜ ᱢᱟᱦᱟ ᱥᱚᱵᱫᱚ ᱨᱮᱭᱟᱜ ᱢᱤᱱᱤᱝ ᱵᱚ ᱵᱩᱡᱷᱟᱹᱣ ᱞᱮᱠᱷᱟᱱ ᱫᱚ ᱪᱮᱫ ᱠᱟᱱᱟ? ᱨᱮᱥᱴ, ᱡᱤᱨᱟᱹᱜ᱾ ᱡᱤᱨᱟᱹᱜ ᱢᱟᱱᱮ ᱫᱚ ᱩᱱ ᱫᱚ ᱠᱮᱵᱚᱞ ᱨᱮᱥᱴ ᱠᱟᱛᱷᱟ᱾ ᱟᱨ ᱚᱸᱰᱮ ᱠᱩᱠᱞᱤ ᱜᱮ ᱵᱟᱝ ᱡᱟᱱᱟᱢᱚᱜ ᱠᱟᱱᱟ ᱠᱟᱹᱢᱤ ᱨᱮᱭᱟᱜ᱾ ᱪᱮᱫ ᱮᱢ ᱠᱟᱹᱢᱤᱭᱟ? ᱡᱤᱨᱟᱹᱜ ᱠᱟᱛᱷᱟ, ᱠᱟᱹᱢᱤ ᱜᱮ ᱵᱟᱝ ᱜᱟᱱᱚᱜᱼᱟ᱾ ᱢᱮᱱᱠᱷᱟᱱ ᱱᱚᱣᱟ ᱠᱟᱹᱢᱤ ᱫᱚ, ᱱᱚᱣᱟ ᱠᱟᱹᱢᱤ ᱡᱟᱦᱟᱸ ᱠᱟᱛᱷᱟ ᱵᱚ ᱨᱟᱠᱟᱵᱮᱜᱼᱟ, ᱱᱚᱣᱟ ᱫᱚ ᱡᱤᱨᱟᱹᱜ ᱢᱟᱦᱟ ᱫᱚ, ᱱᱚᱣᱟ ᱫᱚ ᱚᱠᱚᱭ ᱠᱚᱣᱟᱜ ᱠᱚᱱᱥᱮᱯᱴ ᱠᱟᱱᱟ ᱥᱮ ᱚᱠᱚᱭ ᱠᱚ ᱞᱟᱹᱜᱤᱫ ᱛᱮ ᱛᱟᱦᱮᱸ ᱞᱮᱱᱟ? ᱢᱟᱹᱥᱤ ᱦᱚᱲ ᱠᱚ ᱱᱚᱣᱟ ᱠᱚ ᱵᱟᱲᱟᱭ ᱦᱩᱭᱩᱜᱼᱟ ᱡᱮ ᱡᱤᱨᱟᱹᱜ ᱢᱟᱦᱟ ᱫᱚ ᱚᱠᱚᱭ ᱠᱚ ᱞᱟᱹᱜᱤᱫ ᱛᱟᱦᱮᱸ ᱞᱮᱱᱟ᱾ ᱛᱮᱦᱮᱧ ᱚᱱᱟᱛᱮ ᱵᱟᱨᱚᱢᱵᱟᱨ ᱱᱚᱣᱟ ᱠᱟᱛᱷᱟ ᱤᱧ ᱞᱟᱹᱭ ᱟᱹᱜᱩ ᱟᱠᱟᱫᱼᱟ ᱡᱮ ᱢᱟᱨᱮ ᱱᱤᱭᱚᱢ ᱟᱨ ᱱᱟᱣᱟ ᱱᱤᱭᱚᱢ ᱨᱮᱭᱟᱜ ᱰᱤᱯᱷᱟᱨᱮᱱᱥ ᱵᱟᱝᱢᱟ ᱯᱟᱨᱛᱷᱚᱠ ᱟᱵᱚ ᱠᱚ ᱛᱤᱱ ᱵᱷᱳᱨ ᱵᱟᱵᱚ ᱵᱟᱲᱟᱭ ᱟᱠᱟᱫᱼᱟ, ᱟᱨ ᱚᱱᱟ ᱞᱟᱹᱜᱤᱫ ᱛᱮ ᱛᱤᱱᱟᱹᱜ ᱜᱟᱱ ᱠᱚᱱᱯᱷᱤᱭᱩᱡᱽ ᱟᱵᱚ ᱠᱚᱴᱷᱮᱱ ᱛᱟᱦᱮᱱᱟ᱾ ᱟᱨ ᱚᱱᱟᱜᱮ ᱛᱮᱦᱮᱧ ᱵᱚ ᱧᱮᱞᱮᱜᱼᱟ ᱡᱮ ᱡᱤᱨᱟᱹᱜ ᱢᱟᱦᱟ ᱤᱫᱤ ᱠᱟᱛᱮ ᱛᱮᱦᱮᱧ ᱟᱭᱢᱟ ᱢᱟᱹᱥᱤ ᱛᱮᱦᱮᱧ ᱡᱳᱨ ᱠᱚ ᱮᱢᱚᱜᱼᱟ ᱡᱮ ᱡᱤᱨᱟᱹᱜ ᱢᱟᱦᱟ ᱢᱟᱱᱟᱣ ᱯᱮ, ᱡᱤᱨᱟᱹᱜ ᱢᱟᱦᱟ ᱢᱟᱱᱟᱣ ᱯᱮ, ᱢᱮᱱᱠᱷᱟᱱ ᱩᱱᱠᱩ ᱛᱤᱥ ᱨᱮᱦᱚᱸ ᱵᱟᱠᱚ ᱞᱟᱹᱭᱟ ᱡᱮ ᱡᱤᱨᱟᱹᱜ ᱢᱟᱦᱟ ᱫᱚ ᱚᱠᱟ ᱞᱮᱠᱟ ᱢᱟᱱᱟᱣ ᱦᱩᱭᱩᱜᱼᱟ᱾ ᱡᱤᱨᱟᱹᱜ ᱢᱟᱦᱟ ᱚᱠᱟ ᱞᱮᱠᱟ ᱢᱟᱱᱟᱣ ᱦᱩᱭᱩᱜᱼᱟ, ᱱᱚᱣᱟ ᱢᱟ ᱢᱟᱨᱮ ᱱᱤᱭᱚᱢ ᱠᱷᱚᱱᱟᱜ ᱟᱵᱚ ᱵᱚ ᱥᱟᱯ ᱥᱟᱯ ᱵᱚ ᱧᱮᱞ ᱫᱟᱲᱮᱭᱟᱜ ᱠᱟᱱᱟ ᱡᱮ ᱡᱤᱨᱟᱹᱜ ᱢᱟᱦᱟ ᱢᱟᱱᱟᱣ ᱞᱟᱹᱜᱤᱫ ᱫᱚ ᱡᱟᱦᱟᱸ ᱫᱚ ᱰᱤᱭᱩᱴᱳᱨᱳᱱᱚᱢᱤ ᱠᱚ, ᱡᱟᱦᱟᱸ ᱫᱚ ᱫᱤᱛᱤᱭᱚ ᱵᱤᱵᱚᱨᱚᱱ 5:14 ᱨᱮ, ᱞᱮᱵᱤᱴᱤᱠᱟᱥ, ᱡᱟᱦᱟᱸ ᱫᱚ ᱞᱮᱵᱤ ᱠᱚ 23 ᱨᱮᱭᱟᱜ 3 ᱠᱚᱨᱮ, ᱮᱠᱥᱳᱰᱟᱥ ᱡᱟᱛᱨᱟ ᱯᱩᱛᱷᱤ ᱠᱚᱨᱮ ᱵᱚᱱ ᱧᱮᱞᱮᱫ ᱠᱚᱣᱟ᱾ ᱱᱚᱣᱟ ᱠᱚᱨᱮ ᱚᱞ ᱟᱠᱟᱱᱟ ᱡᱮ ᱡᱤᱨᱟᱹᱜ ᱢᱟᱦᱟ ᱨᱮ ᱪᱮᱫ ᱫᱚ ᱪᱤᱠᱟᱹ ᱦᱩᱭᱩᱜᱼᱟ, ᱪᱮᱫ ᱫᱚ ᱵᱟᱝᱟ᱾ ᱱᱚᱣᱟ ᱠᱚ ᱡᱚᱛᱚ ᱚᱸᱰᱮ ᱥᱚᱫᱚᱨ ᱟᱠᱟᱱᱟ ᱡᱮ ᱡᱤᱨᱟᱹᱜ ᱢᱟᱦᱟ ᱦᱤᱞᱳᱜ ᱫᱚ ᱥᱮᱸᱜᱮᱞ ᱦᱚᱸ ᱡᱩᱞ ᱢᱟᱱᱟ ᱜᱮᱭᱟ᱾ ᱟᱨ ᱡᱤᱨᱟᱹᱜ ᱢᱟᱦᱟ ᱦᱤᱞᱳᱜ ᱫᱚ ᱟᱢᱨᱮᱱ ᱡᱟᱦᱟᱸ ᱛᱤᱱᱟᱹᱜ ᱢᱮᱱᱟᱜ ᱠᱚᱣᱟ ᱚᱲᱟᱜ ᱠᱚᱨᱮᱱ ᱥᱮ ᱢᱤᱦᱩ ᱢᱮᱨᱚᱢ ᱠᱚ, ᱩᱱᱠᱩ ᱦᱚᱸ ᱠᱟᱹᱢᱤ ᱞᱟᱹᱜᱤᱫ ᱛᱮ ᱵᱟᱢ ᱵᱮᱵᱚᱦᱟᱨ ᱠᱚᱣᱟ, ᱜᱟᱫᱷᱟ ᱠᱚ᱾ ᱛᱚ ᱱᱚᱣᱟ ᱠᱚ ᱵᱟᱭᱵᱮᱞ ᱨᱮᱵᱚᱱ ᱧᱮᱞᱮᱜᱼᱟ, ᱡᱤᱨᱟᱹᱜ ᱢᱟᱦᱟ ᱦᱤᱞᱳᱜ ᱫᱚ ᱠᱟᱹᱢᱤ ᱫᱚ᱾ ᱢᱮᱱᱠᱷᱟᱱ ᱛᱮᱦᱮᱧ ᱚᱠᱟ ᱠᱷᱚᱱᱟᱜ ᱱᱚᱣᱟ ᱠᱚᱱᱥᱮᱯᱴ ᱜᱮ ᱛᱮᱦᱮᱧ ᱢᱟᱹᱥᱤ ᱦᱚᱲ ᱟᱹᱜᱩ ᱫᱚᱨᱠᱟᱨ ᱡᱮ ᱡᱤᱨᱟᱹᱜ ᱢᱟᱦᱟ ᱫᱚ ᱟᱵᱚᱣᱟᱜ ᱞᱟᱹᱜᱤᱫ᱾ ᱢᱮᱱᱠᱷᱟᱱ ᱡᱩᱫᱤ ᱡᱮᱛᱮ ᱵᱮᱲᱮ ᱱᱟᱣᱟ ᱱᱤᱭᱚᱢ ᱛᱮᱵᱚ ᱦᱤᱡᱩᱜ ᱠᱟᱱᱟ, ᱛᱟᱦᱚᱞᱮ ᱥᱟᱯ ᱥᱟᱯ ᱟᱵᱚ ᱠᱚ ᱵᱟᱰᱟᱭ ᱦᱩᱭᱩᱜ ᱛᱟᱵᱚᱣᱟ ᱡᱮ ᱱᱟᱣᱟ ᱱᱤᱭᱚᱢ ᱪᱮᱫ ᱮ ᱨᱚᱲᱮᱫᱼᱟ ᱡᱤᱨᱟᱹᱜ ᱢᱟᱦᱟ ᱵᱟᱵᱚᱫ ᱛᱮ᱾ ᱛᱚ ᱡᱤᱥᱩ ᱢᱟᱹᱥᱤ ᱴᱷᱮᱱ ᱡᱮᱛᱮ ᱵᱮᱲᱮ ᱵᱚ ᱦᱤᱡᱩᱜ ᱠᱟᱱᱟ, ᱡᱤᱥᱩ ᱢᱟᱹᱥᱤ ᱫᱚ ᱩᱱ ᱥᱚᱢᱚᱭ ᱨᱮ ᱢᱮᱱᱟᱭᱟ ᱡᱟᱦᱟᱸ ᱥᱚᱢᱚᱭ ᱨᱮᱫᱚ ᱵᱚᱱ ᱧᱮᱞᱮᱫᱼᱟ ᱢᱟᱨᱮ ᱱᱤᱭᱚᱢ ᱥᱚᱢᱚᱭ ᱨᱮ᱾ ᱟᱨ ᱩᱱ ᱡᱚᱠᱷᱟᱜ ᱫᱚ ᱡᱤᱦᱩᱫᱤ ᱦᱚᱲ ᱦᱚᱸ ᱢᱮᱱᱟᱜ ᱠᱚᱜᱮᱭᱟ᱾ ᱪᱮᱫᱟᱜ ᱥᱮ ᱡᱤᱥᱩ ᱢᱟᱹᱥᱤ ᱫᱚ ᱪᱮᱫ ᱪᱤᱠᱟᱹ ᱞᱮᱱᱟ? ᱪᱮᱫᱟᱜ ᱥᱮ ᱡᱤᱥᱩ ᱢᱟᱹᱥᱤ ᱫᱚ ᱱᱚᱰᱮ ᱞᱤᱧ ᱠᱮᱪᱮᱫ ᱵᱮᱱᱟ, ᱢᱮᱱ ᱫᱚ ᱱᱚᱣᱟ ᱠᱟᱱᱟ ᱡᱮ ᱡᱤᱦᱩᱫᱤ ᱦᱚᱲ ᱥᱟᱞᱟᱜ ᱪᱮᱫ ᱫᱩᱲᱩᱵ ᱛᱤᱸᱜᱩᱱ ᱠᱟᱱ ᱛᱟᱦᱮᱸᱫ? ᱡᱤᱦᱩᱫᱤ ᱦᱚᱲ ᱠᱚ ᱥᱟᱞᱟᱜ᱾ ᱟᱨ ᱚᱱᱟᱛᱮ ᱟᱵᱚ ᱠᱚ ᱛᱤᱱᱟᱹᱜ ᱜᱟᱱ ᱵᱤᱥᱚᱭ ᱵᱚᱱ ᱧᱮᱞᱟ ᱡᱮ ᱢᱟᱨᱮ ᱱᱤᱭᱚᱢ ᱨᱮᱫᱚ ᱡᱮᱛᱮ ᱵᱮᱲᱮ ᱱᱩᱠᱩ ᱦᱩᱠᱩᱢᱮ ᱮᱢᱟᱜ ᱠᱚᱣᱟ ᱡᱮ ᱚᱱᱟ ᱡᱤᱨᱟᱹᱜ ᱢᱟᱦᱟ ᱫᱚ ᱥᱚᱱᱚᱛ ᱞᱮᱠᱟ ᱢᱟᱱᱟᱣ ᱯᱮ, ᱩᱱ ᱡᱚᱠᱷᱟᱜ ᱪᱮᱫ ᱦᱚᱸ ᱟᱞᱚᱯᱮ ᱠᱟᱹᱢᱤᱭᱟ᱾ ᱢᱮᱱᱠᱷᱟᱱ ᱡᱮᱛᱮ ᱵᱮᱲᱮ ᱱᱟᱣᱟ ᱱᱤᱭᱚᱢ ᱛᱮᱵᱚ ᱦᱤᱡᱩᱜ ᱠᱟᱱᱟ, ᱟᱨ ᱩᱱ ᱡᱚᱠᱷᱟᱜ ᱠᱤᱪᱷᱩ ᱵᱚᱫᱚᱞ ᱵᱚ ᱧᱮᱞᱮᱜᱼᱟ᱾ ᱪᱮᱫᱟᱜ ᱥᱮ ᱩᱱ ᱡᱚᱠᱷᱟᱜ ᱫᱚ ᱡᱤᱦᱩᱫᱤ ᱦᱚᱲ ᱜᱮ ᱱᱚᱰᱮ ᱵᱚ ᱧᱮᱞᱮᱫ ᱠᱚᱣᱟ ᱱᱟᱣᱟ ᱱᱤᱭᱚᱢ ᱨᱮ, ᱟᱨ ᱡᱤᱦᱩᱫᱤ ᱦᱚᱲ ᱫᱚᱠᱚ ᱪᱮᱫ ᱠᱚ ᱪᱤᱠᱟᱹᱭᱮᱜᱼᱟ? ᱥᱤᱱᱟᱜᱚᱜᱽ ᱠᱚ ᱪᱟᱞᱟᱜ ᱠᱟᱱᱟ ᱟᱨ ᱤᱥᱥᱚᱨᱟᱜ ᱠᱚ ᱟᱨᱟᱫᱷᱱᱟᱭᱟ᱾ ᱢᱮᱱᱠᱷᱟᱱ ᱢᱟᱨᱮ ᱱᱤᱭᱚᱢ ᱨᱮᱫᱚ ᱚᱱᱟ ᱫᱚ ᱤᱥᱨᱟᱭᱮᱞ ᱦᱚᱲ ᱠᱚᱴᱷᱮᱱ ᱫᱚ ᱵᱟᱵᱚ ᱧᱮᱞᱮᱜᱼᱟ᱾ ᱢᱮᱱᱠᱷᱟᱱ ᱡᱤᱨᱳ, ᱢᱮᱱᱠᱷᱟᱱ ᱱᱚᱰᱮ ᱵᱚ ᱧᱮᱞᱮᱜᱼᱟ ᱟᱨᱟᱫᱷᱱᱟ ᱛᱮᱠᱚ ᱪᱟᱞᱟᱜ ᱠᱟᱱᱟ, ᱟᱨ ᱱᱟᱯᱟᱭ ᱵᱤᱥᱚᱭ ᱜᱮ᱾ ᱟᱨ ᱚᱱᱟ ᱤᱥᱥᱚᱨ ᱠᱚ ᱵᱟᱲᱟᱭ, ᱵᱮᱵᱚᱥᱛᱷᱟ ᱪᱮᱫᱚᱜ ᱞᱟᱹᱜᱤᱫ, ᱵᱮᱵᱚᱥᱛᱷᱟ ᱟᱸᱡᱚᱢ ᱞᱟᱹᱜᱤᱫ ᱛᱮ ᱟᱨᱟᱫᱷᱱᱟ ᱨᱮᱠᱚ ᱪᱟᱞᱟᱜ ᱠᱟᱱ ᱛᱟᱦᱮᱸᱫ, ᱡᱟᱦᱟᱸ ᱟᱠᱚᱣᱟᱜ ᱩᱱ ᱡᱚᱠᱷᱟᱜ ᱨᱮ ᱡᱟ ᱵᱚᱫᱞᱟᱵᱚᱴ ᱦᱩᱭ ᱟᱠᱟᱱᱟ, ᱱᱚᱣᱟ ᱟᱞᱟᱜᱽ ᱵᱤᱥᱚᱭ ᱠᱟᱱᱟ᱾ ᱛᱚ ᱚᱱᱠᱟᱱᱟᱜ ᱦᱩᱭ ᱟᱠᱟᱱᱟ ᱟᱨ ᱚᱱᱟ ᱵᱚᱫᱞᱟᱵᱚᱴ ᱵᱚ ᱧᱮᱞᱮᱜᱼᱟ ᱵᱚ ᱱᱟᱣᱟ ᱱᱤᱭᱚᱢ ᱨᱮ ᱡᱤᱥᱩ ᱢᱟᱹᱥᱤᱭᱟᱜ ᱥᱚᱢᱚᱭ ᱨᱮ᱾ ᱛᱟᱯᱚᱨᱮ ᱛᱮ ᱡᱤᱥᱩ ᱢᱟᱹᱥᱤ ᱯᱚᱨᱮᱛᱮ, ᱡᱤᱥᱩ ᱢᱟᱹᱥᱤ ᱯᱩᱱᱨᱩᱛᱛᱷᱟᱱ ᱥᱮᱨᱢᱟ ᱛᱮ ᱪᱟᱞᱟᱣᱮᱱ ᱯᱚᱨᱮ ᱛᱮᱵᱚ ᱧᱮᱞᱮᱫ ᱠᱚᱣᱟ ᱪᱮᱞᱟ ᱠᱚ, ᱪᱮᱞᱟ ᱠᱚ ᱪᱮᱫ ᱡᱤᱨᱟᱹᱜ ᱢᱟᱦᱟ ᱵᱟᱵᱚᱫ ᱛᱮ ᱢᱤᱫᱴᱮᱱ ᱜᱟᱱ ᱟᱫᱮᱥ ᱠᱚ ᱮᱢ ᱟᱠᱟᱫᱼᱟ ᱡᱮ ᱡᱤᱨᱟᱹᱜ ᱢᱟᱦᱟ ᱢᱟᱱᱟᱣ ᱯᱮ, ᱪᱮᱫᱟᱜ ᱥᱮ ᱢᱟᱹᱥᱤ ᱱᱤᱛᱚᱜ ᱮ ᱡᱚᱛᱚᱣᱟᱜ ᱮ ᱯᱩᱨᱟᱹᱣ ᱟᱠᱟᱫᱼᱟ, ᱢᱮᱱᱠᱷᱟᱱ ᱡᱤᱨᱟᱹᱜ ᱢᱟᱦᱟ ᱫᱚ ᱟᱵᱚ ᱠᱚ ᱢᱟᱱᱟᱣ ᱞᱟᱹᱠᱛᱤ ᱜᱮᱭᱟ᱾ ᱪᱮᱫ ᱱᱚᱣᱟ ᱠᱚ ᱢᱮᱱᱟᱜᱼᱟ ᱵᱟᱭᱵᱮᱞ ᱨᱮ? ᱟᱹᱞᱤᱧᱟᱜ ᱵᱮᱠᱛᱤᱜᱚᱛ ᱥᱴᱟᱰᱤ ᱨᱮ ᱵᱟᱹᱞᱤᱧ ᱧᱟᱢ ᱟᱠᱟᱫᱼᱟ, ᱚᱱᱟᱛᱮ ᱛᱮᱦᱮᱧ ᱱᱚᱣᱟ ᱞᱤᱧ ᱞᱟᱹᱭᱟ ᱡᱮ ᱚᱱᱟ ᱠᱚ ᱵᱟᱹᱱᱩᱜ ᱟᱹᱱᱤᱡ ᱟᱫᱮᱥ, ᱱᱟ ᱯᱟᱣᱞᱩᱥ ᱮ ᱟᱫᱮᱥ ᱮ ᱮᱢ ᱟᱠᱟᱫᱼᱟ, ᱱᱟ ᱛᱤᱢᱚᱛᱷᱤ ᱟᱫᱮᱥ ᱮ ᱮᱢ ᱟᱠᱟᱫᱼᱟ, ᱱᱟ ᱡᱚᱦᱚᱱ, ᱱᱟ ᱡᱮ ᱯᱟᱛᱨᱟᱥ, ᱚᱠᱚᱭ ᱦᱚᱸ ᱵᱟᱠᱚ ᱟᱫᱮᱥ ᱮᱢ ᱟᱠᱟᱫᱼᱟ᱾ ᱚᱱᱟᱛᱮ ᱥᱚᱴᱷᱤᱠ ᱞᱮᱠᱟ ᱡᱩᱫᱤ ᱵᱟᱭᱵᱮᱞ ᱵᱚ ᱯᱟᱲᱦᱟᱣᱟ, ᱛᱟᱦᱚᱞᱮ ᱟᱵᱚ ᱵᱩᱡᱷᱟᱹᱣ ᱫᱟᱲᱮᱭᱟᱜᱼᱟ ᱡᱮ ᱡᱤᱨᱟᱹᱜ ᱢᱟᱦᱟ ᱫᱚ ᱟᱫᱮᱥ ᱫᱚ ᱵᱟᱝ ᱠᱟᱱᱟ᱾ ᱪᱮᱫᱟᱜ ᱵᱟᱝ ᱮᱢ ᱟᱠᱟᱱᱟ? ᱱᱚᱣᱟ ᱨᱮᱭᱟᱜ ᱩᱛᱛᱚᱨ ᱦᱚᱸ ᱵᱟᱭᱵᱮᱞ ᱜᱮ ᱢᱮᱱᱟᱜᱼᱟ ᱡᱮ ᱟᱯᱚᱥᱛᱚᱞ ᱯᱩᱛᱷᱤ ᱨᱮ ᱡᱮᱛᱮ ᱵᱮᱲᱮ ᱱᱟᱣᱟ ᱞᱮᱠᱟᱛᱮ ᱡᱤᱥᱩ ᱢᱟᱹᱥᱤ ᱨᱮᱱ ᱦᱚᱲ, ᱡᱤᱥᱩ ᱢᱟᱹᱥᱤ ᱨᱮᱠᱚ ᱯᱟᱹᱛᱭᱟᱹᱣ ᱮᱱᱟ, ᱪᱮᱞᱟ ᱠᱚᱦᱚᱸ, ᱟᱯᱚᱥᱛᱚᱞ ᱠᱚᱵᱚ ᱧᱮᱞᱮᱫ ᱠᱚᱣᱟ, ᱟᱨ ᱚᱱᱟ ᱥᱟᱞᱟᱜ ᱛᱮ ᱯᱟᱹᱛᱭᱟᱹᱣ ᱦᱚᱲ ᱠᱚ ᱫᱤᱱᱟᱹᱢ ᱦᱤᱞᱳᱜ ᱜᱮ ᱨᱩᱴᱤ ᱠᱮᱪᱟᱜ ᱟᱛᱮ ᱥᱚᱵᱷᱟ ᱛᱮ ᱠᱚ ᱥᱟᱞᱟᱜ ᱛᱮ ᱤᱥᱚᱨ ᱠᱚ ᱥᱟᱨᱦᱟᱣ ᱠᱟᱱ ᱛᱟᱦᱮᱸᱫ ᱫᱤᱱᱟᱹᱢ ᱦᱤᱞᱳᱜ᱾ ᱱᱚᱰᱮ ᱫᱤᱱ ᱨᱮᱭᱟᱜ ᱤᱢᱯᱚᱨᱴᱮᱱᱴ ᱫᱚ ᱵᱟᱠᱚ ᱮᱢ ᱟᱠᱟᱫ, ᱯᱨᱚᱛᱮᱠ ᱫᱤᱱ ᱥᱚᱢᱟᱱ, ᱯᱨᱚᱛᱮᱠ ᱫᱤᱱ᱾ ᱢᱮᱱᱠᱷᱟᱱ ᱚᱱᱟ ᱯᱚᱨᱮᱛᱮ ᱚᱸᱰᱮ ᱠᱷᱚᱱᱟᱜ ᱵᱚ ᱧᱮᱞᱮᱫᱼᱟ ᱡᱮ ᱠᱤᱪᱷᱤ ᱚᱱᱟ ᱡᱷᱚᱞᱚᱠ ᱵᱚ ᱧᱮᱞᱮᱫᱼᱟ ᱡᱮ ᱟᱠᱚ ᱟᱨᱦᱚᱸ ᱡᱮ ᱚᱱᱟ ᱠᱚ ᱯᱩᱱᱨᱩᱛᱛᱷᱟᱱ ᱫᱤᱱ ᱨᱮ, ᱡᱤᱥᱩ ᱢᱟᱹᱥᱤᱭᱟᱜ ᱯᱩᱱᱨᱩᱛᱛᱷᱟᱱ ᱫᱤᱱ ᱠᱚᱨᱮ ᱟᱠᱚ ᱠᱚ ᱤᱥᱚᱨ ᱠᱚ ᱥᱮᱵᱟ ᱞᱟᱹᱜᱤᱫ ᱡᱟᱦᱟᱸ ᱩᱱ ᱡᱚᱠᱷᱟ ᱚᱱᱟ ᱵᱚ ᱧᱮᱞᱮᱫᱼᱟ᱾ ᱛᱚ ᱚᱱᱟ ᱡᱤᱥᱩ ᱢᱟᱹᱥᱤᱭᱟᱜ ᱡᱤᱛᱠᱟᱹᱨ ᱫᱤᱱ, ᱡᱟᱦᱟᱸ ᱡᱤᱛ ᱵᱮᱨᱮᱫ ᱫᱤᱱ ᱨᱮ ᱟᱵᱚ ᱚᱱᱟ ᱵᱚ ᱧᱮᱞᱮᱫᱼᱟ᱾ ᱚᱱᱟ ᱟᱨ ᱚᱱᱟ ᱠᱷᱟᱹᱛᱤᱨ ᱛᱮ ᱛᱮᱦᱮᱧ ᱟᱵᱚ ᱠᱚᱦᱚᱸ ᱵᱚ ᱧᱮᱞᱮᱫᱼᱟ ᱡᱮ ᱟᱵᱚ ᱨᱳᱵᱵᱟᱨ ᱢᱤᱫᱴᱮᱱ ᱟᱵᱚᱣᱟᱜ ᱥᱚᱛᱚᱱᱛᱨᱚ ᱱᱚᱣᱟ ᱫᱤᱱ ᱨᱮ ᱟᱵᱚ ᱵᱚ ᱤᱥᱚᱨ ᱥᱟᱨᱦᱟᱣ ᱞᱟᱹᱜᱤᱫ ᱛᱮᱵᱚ ᱡᱩᱢᱤᱫᱚᱜ ᱠᱟᱱᱟ᱾ ᱱᱚᱣᱟ ᱛᱚ ᱱᱚᱣᱟ ᱟᱹᱰᱤ ᱵᱷᱟᱜᱮ ᱵᱤᱥᱚᱭ ᱠᱟᱱᱟ᱾ ᱟᱨ ᱱᱚᱣᱟ ᱵᱩᱡᱷᱟᱹᱣ ᱦᱩᱭᱩᱜ ᱛᱟᱵᱚᱱᱟ ᱡᱮ ᱛᱮᱦᱮᱧ ᱱᱟᱣᱟ ᱱᱤᱭᱚᱢ ᱟᱵᱚ ᱠᱚ ᱱᱚᱣᱟᱭ ᱞᱟᱹᱭ ᱟᱵᱚᱱ ᱠᱟᱱᱟ ᱡᱮ ᱯᱨᱚᱛᱮᱠ ᱫᱤᱱ ᱜᱮ ᱥᱚᱢᱟᱱ ᱠᱟᱱᱟ, ᱡᱚᱛᱚ ᱫᱤᱱ ᱜᱮ ᱤᱢᱯᱚᱨᱴᱮᱱᱥ ᱠᱟᱱᱟ, ᱡᱚᱛᱚ ᱫᱤᱱ ᱜᱮ ᱥᱚᱢᱟᱱ ᱠᱟᱱᱟ᱾ ᱢᱤᱫᱴᱮᱱ ᱦᱚᱸ ᱥᱚᱛᱚᱱᱛᱨᱚ ᱟᱞᱟᱜᱽ ᱞᱮᱠᱟᱛᱮ ᱤᱥᱚᱨ ᱵᱟᱵᱟ ᱵᱟᱭ ᱞᱟᱹᱭ ᱠᱟᱜ ᱡᱮ ᱱᱚᱣᱟ ᱫᱤᱱ ᱜᱮ᱾ ᱢᱟᱨᱮ ᱱᱤᱭᱚᱢ ᱨᱮ ᱡᱟᱦᱟᱸ ᱞᱮᱠᱟ ᱤᱥᱨᱟᱭᱮᱞ ᱦᱚᱲ ᱠᱚ ᱞᱟᱹᱭᱟᱫ ᱠᱚ ᱛᱟᱦᱮᱸᱫ, ᱢᱮᱱᱠᱷᱟᱱ ᱚᱱᱠᱟ ᱫᱚ ᱱᱚᱣᱟ ᱫᱚ ᱱᱤᱛᱚᱜ ᱫᱚ ᱵᱟᱹᱱᱩᱜ ᱟᱹᱱᱤᱡ᱾ ᱡᱟᱦᱟᱸ ᱡᱤᱨᱟᱹᱜ ᱢᱟᱦᱟ, ᱡᱤᱨᱟᱹᱜ ᱢᱟᱦᱟ᱾ ᱡᱟᱦᱟᱸ ᱠᱤ ᱥᱚᱱᱤᱵᱟᱨ ᱵᱚᱱ ᱧᱮᱞᱮᱫ᱾ ᱥᱚᱱᱤᱵᱟᱨ, ᱥᱚᱱᱤᱵᱟᱨ ᱵᱚᱱ ᱧᱮᱞᱮᱜᱼᱟ, ᱢᱮᱱᱠᱷᱟᱱ ᱡᱟᱦᱟᱸ ᱫᱚ ᱯᱩᱱᱨᱩᱛᱛᱷᱟᱱ ᱡᱤᱣᱮᱫ ᱵᱮᱨᱮᱫ ᱡᱤᱥᱩ ᱢᱟᱹᱥᱤᱭᱟᱜ ᱵᱚᱱ ᱧᱮᱞᱮᱜᱼᱟ ᱨᱚᱵᱤᱵᱟᱨ, ᱨᱚᱵᱤᱵᱟᱨ᱾ ᱛᱚ ᱱᱚᱝᱠᱟᱱᱟᱜ ᱵᱤᱥᱚᱭ ᱤᱫᱤ ᱠᱟᱛᱮ ᱡᱩᱫᱤ ᱵᱚ ᱟᱵᱚ ᱜᱟᱹᱦᱤᱨ ᱥᱟᱞᱟᱜ ᱛᱮ ᱟᱨᱦᱚᱸ ᱥᱴᱟᱰᱤ ᱥᱮ ᱯᱟᱲᱦᱟᱣ ᱟᱵᱚ ᱥᱮ, ᱛᱟᱦᱚᱞᱮ ᱵᱚ ᱵᱟᱲᱟᱭ ᱫᱟᱲᱮᱭᱟᱜᱼᱟ ᱡᱮ ᱡᱤᱨᱟᱹᱜ ᱢᱟᱦᱟ ᱵᱟᱵᱚᱫ ᱛᱮ ᱟᱨᱦᱚᱸ ᱪᱮᱫ ᱠᱚ ᱟᱯᱚᱥᱛᱚᱞ ᱠᱚ ᱪᱮᱫ ᱠᱚᱠᱚ ᱨᱚᱲ ᱟᱠᱟᱫ᱾ ᱡᱚᱛᱚ ᱠᱷᱚᱱᱟᱜ ᱡᱟᱦᱟᱸ ᱫᱚ ᱟᱵᱚ ᱠᱚ ᱡᱟᱦᱟᱸ ᱫᱚ ᱯᱟᱣᱞᱩᱥᱟᱜ ᱢᱤᱱᱤᱥᱴᱨᱤ ᱥᱚᱢᱚᱭ ᱨᱮ ᱢᱮᱱᱟᱜ ᱵᱚᱣᱟ, ᱟᱡᱟᱜ ᱥᱮᱵᱠᱟᱭ ᱨᱮ ᱢᱮᱱᱟᱜ ᱵᱚᱣᱟ, ᱛᱚ ᱯᱟᱣᱞᱩᱥᱟᱜ ᱥᱤᱫᱷᱟᱱᱛᱚ ᱥᱮ ᱯᱟᱣᱞᱩᱥᱟᱜ ᱡᱟᱦᱟᱸ ᱯᱨᱚᱠᱟᱥ, ᱨᱮᱵᱷᱤᱞᱮᱥᱚᱱ ᱮ ᱧᱟᱢ ᱟᱠᱟᱫ, ᱩᱱᱤᱭᱟᱜ ᱠᱷᱚᱱᱟᱜ ᱟᱵᱚ ᱠᱚ ᱠᱤᱪᱷᱩ ᱡᱩᱫᱤ ᱵᱚ ᱯᱟᱲᱦᱟᱣᱟ, ᱛᱟᱦᱚᱞᱮ ᱴᱷᱤᱠᱟᱜ ᱵᱚ ᱵᱩᱡᱷᱟᱹᱣ ᱫᱟᱲᱮᱭᱟᱜᱼᱟ᱾ ᱛᱚ ᱥᱤᱫᱷᱟᱹ ᱥᱚᱲᱚᱠ ᱵᱟᱭᱵᱮᱞ ᱠᱷᱚᱱᱟᱜ ᱯᱚᱫ ᱢᱤᱫᱴᱮᱱ ᱵᱚᱱ ᱧᱮᱞᱟ, ᱡᱟᱦᱟᱸ ᱫᱚ ᱠᱚᱞᱚᱥᱤ ᱨᱮᱭᱟᱜ ᱚᱱᱟ 2 ᱨᱮᱭᱟᱜ ᱡᱟᱦᱟᱸ ᱫᱚ 14 ᱠᱷᱚᱱᱟᱜ ᱡᱟᱦᱟᱸ ᱫᱚ ᱵᱚ ᱯᱟᱲᱦᱟᱣ ᱞᱮᱠᱷᱟᱱ ᱵᱚ ᱵᱩᱡᱷᱟᱹᱣ ᱫᱟᱲᱮᱭᱟᱜᱼᱟ ᱡᱮ ᱪᱮᱫ ᱚᱞ ᱟᱠᱟᱱᱟ᱾ ᱚᱸᱰᱮ ᱚᱞ ᱟᱠᱟᱱᱟ, "ᱟᱨ ᱟᱵᱚᱣᱟᱜ ᱨᱤᱱ ᱨᱮᱭᱟᱜ ᱚᱞᱟᱜ ᱫᱚᱞᱮᱞ ᱢᱮᱴᱟᱣ ᱠᱮᱫᱟᱭ, ᱚᱱᱮ ᱚᱠᱟ ᱫᱚ ᱟᱵᱚ ᱵᱤᱨᱩᱫᱽ ᱨᱮ ᱛᱟᱦᱮᱸ ᱠᱟᱱ, ᱩᱱᱤ ᱫᱚ ᱚᱱᱟ ᱠᱨᱩᱥ ᱨᱮ ᱠᱷᱤᱞ ᱡᱟᱞᱟᱫᱟᱭ ᱟᱨ ᱟᱵᱚ ᱛᱟᱞᱟ ᱠᱷᱚᱱᱮ ᱚᱪᱚᱜ ᱠᱮᱫᱟ᱾ ᱩᱱᱤ ᱫᱚ ᱫᱩᱱᱤᱭᱟᱹ ᱨᱮᱱ ᱢᱤᱫ ᱠᱮ ᱢᱤᱫ ᱨᱟᱡᱽ ᱠᱚ ᱟᱨ ᱟᱹᱭᱫᱟᱹᱨᱤᱭᱟᱹᱱ ᱠᱚᱭ ᱧᱩᱨ ᱠᱮᱫ ᱠᱚᱣᱟ᱾ ᱫᱩᱱᱤᱭᱟᱹ ᱨᱮᱱ ᱦᱚᱲ ᱠᱚ ᱥᱟᱢᱟᱝ ᱨᱮ ᱩᱱᱤ ᱫᱚ ᱩᱱᱠᱩᱭ ᱱᱤᱦᱮᱫ ᱠᱮᱫ ᱠᱚᱣᱟ ᱟᱨ ᱠᱨᱩᱥ ᱦᱚᱛᱮᱛᱮ ᱩᱱᱠᱩᱭ ᱦᱟᱨᱟᱣ ᱠᱮᱫ ᱠᱚᱣᱟ᱾ ᱚᱱᱟᱛᱮ ᱟᱯᱮ ᱫᱚ ᱚᱠᱚᱭ ᱦᱚᱸ ᱟᱞᱚ ᱠᱚ ᱵᱤᱪᱟᱹᱨ ᱯᱮᱢᱟ ᱡᱮ ᱪᱮᱫ ᱯᱮ ᱡᱚᱢᱟ ᱧᱩᱭᱟ ᱥᱮ ᱵᱚᱪᱷᱚᱨ ᱟᱹᱪᱩᱨ ᱠᱚ, ᱯᱚᱨᱚᱵᱽ ᱠᱚ ᱥᱮ ᱵᱟᱞᱮ ᱢᱩᱞᱩᱜ ᱪᱟᱸᱫᱚ ᱥᱮ ᱡᱤᱨᱟᱹᱣ ᱢᱟᱦᱟ ᱠᱚᱯᱮ ᱢᱟᱱᱟᱣ ᱥᱮ ᱵᱟᱝ᱾ ᱱᱚᱣᱟ ᱠᱚᱫᱚ ᱦᱤᱡᱩᱜ ᱞᱟᱹᱜᱤᱫᱚᱜ ᱡᱤᱱᱤᱥᱚᱜ ᱨᱮᱭᱟᱜ ᱩᱢᱩᱞ ᱛᱮᱫ ᱛᱟᱦᱮᱸ ᱦᱮᱡ ᱟᱠᱟᱱᱟ, ᱚᱥᱚᱞᱤᱡ ᱫᱚᱭ ᱢᱟᱹᱥᱤ ᱡᱤᱥᱩ᱾" ᱛᱚ ᱱᱚᱰᱮ ᱯᱟᱣᱞᱩᱥ ᱱᱚᱣᱟ ᱠᱟᱛᱷᱟ ᱠᱞᱤᱭᱟᱨ ᱮ ᱞᱟᱹᱭᱮᱜᱼᱟ ᱡᱮ ᱡᱤᱥᱩ ᱢᱟᱹᱥᱤ ᱪᱮᱫ ᱮ ᱪᱤᱠᱟᱹ ᱟᱠᱟᱫᱟ᱾ ᱱᱚᱰᱮ ᱵᱟᱨᱭᱟ ᱥᱚᱵᱫᱚ ᱡᱩᱫᱤ ᱫᱷᱮᱭᱟᱱ ᱵᱚᱱ ᱞᱟᱹᱭᱟ ᱡᱮ ᱢᱤᱫᱴᱮᱱ ᱵᱤᱥᱚᱭ ᱚᱞ ᱠᱟᱱᱟ ᱢᱮᱴᱟᱣ ᱟᱠᱟᱫᱟᱭ ᱟᱨ ᱢᱤᱫᱴᱮᱱ ᱢᱮᱱᱟᱜᱼᱟ ᱠᱷᱤᱞ ᱡᱟᱞᱟᱫ᱾ ᱫᱩᱠ ᱨᱮᱭᱟᱜ ᱵᱤᱥᱚᱭ ᱛᱮᱦᱮᱧ ᱚᱠᱟ ᱡᱤᱱᱤᱥ ᱫᱚ ᱛᱮᱦᱮᱧ ᱠᱷᱤᱞ ᱡᱟᱞᱟᱫ ᱟᱠᱟᱱᱟ, ᱚᱱᱟ ᱫᱚ ᱢᱟᱹᱥᱤ ᱦᱚᱲ ᱪᱮᱫ ᱵᱚ ᱪᱤᱠᱟᱹᱭᱮᱫᱼᱟ? ᱠᱷᱤᱞ ᱠᱷᱚᱱᱟᱜ ᱚᱪᱚᱜ ᱟᱹᱜᱩ ᱠᱟᱛᱮ, ᱟᱨ ᱱᱚᱣᱟ ᱫᱚ ᱤᱧᱟᱹᱜ ᱠᱟᱱᱟ ᱢᱮᱱᱛᱮ ᱵᱚ ᱟᱯᱱᱟᱨᱟᱜ ᱠᱟᱱᱟ᱾ ᱢᱮᱱ ᱫᱚ ᱱᱚᱣᱟ ᱠᱟᱱᱟ ᱡᱮ ᱠᱨᱩᱥ ᱨᱮᱱᱟᱜ ᱥᱟᱴᱤᱥᱯᱷᱮᱠᱥᱚᱱ ᱵᱟᱝ ᱦᱩᱭᱩᱜᱚᱜ ᱠᱟᱱᱟ, ᱥᱮ ᱪᱮᱫ? ᱦᱮᱸ, ᱱᱤᱦᱟᱹᱛᱤ᱾ ᱡᱮ ᱛᱮᱦᱮᱧ ᱡᱟᱦᱟᱸ ᱠᱚ ᱡᱤᱥᱩ ᱢᱟᱹᱥᱤ ᱟᱵᱚᱣᱟᱜ ᱵᱟᱧᱪᱟᱣ ᱞᱟᱹᱜᱤᱫ ᱛᱮ, ᱩᱫᱷᱟᱨ ᱞᱟᱹᱜᱤᱫ ᱛᱮ, ᱡᱟᱦᱟᱸ ᱞᱟᱹᱜᱤᱫ ᱛᱮ ᱟᱵᱚᱣᱟᱜ ᱠᱩᱨᱩᱢᱩᱴᱩ ᱛᱮ ᱟᱵᱚ ᱵᱟᱵᱚ ᱵᱟᱧᱪᱟᱜᱼᱟ, ᱥᱮ ᱡᱟᱦᱟᱸ ᱞᱟᱹᱜᱤᱫ ᱛᱮ ᱢᱟᱱᱣᱟ ᱛᱤᱥ ᱨᱮᱦᱚᱸ ᱵᱟᱭ ᱯᱩᱨᱟᱹᱣ ᱫᱟᱲᱮᱭᱟᱜᱼᱟ, ᱛᱚ ᱚᱱᱟ ᱡᱤᱱᱤᱥ ᱠᱚ ᱪᱮᱫ ᱮ ᱪᱤᱠᱟᱹ ᱠᱮᱜᱼᱟ? ᱡᱤᱥᱩ ᱢᱟᱹᱥᱤ ᱡᱚᱛᱚᱭ ᱠᱷᱤᱞ ᱠᱮᱜᱼᱟ, ᱢᱮᱴᱟᱣ ᱠᱮᱜᱼᱟ, ᱢᱮᱱᱟ ᱱᱚᱣᱟ ᱢᱟᱱᱣᱟ ᱫᱣᱟᱨᱟ ᱵᱟᱭ ᱥᱚᱢᱵᱷᱚᱵᱼᱟ᱾ ᱛᱚ ᱚᱱᱟ ᱡᱤᱱᱤᱥ ᱠᱚ ᱛᱮᱦᱮᱧ ᱟᱨᱦᱚᱸ ᱩᱰᱩᱠ ᱟᱹᱜᱩ ᱠᱟᱛᱮ, ᱢᱟᱱᱮ ᱱᱚᱣᱟ ᱨᱮᱭᱟᱜ ᱚᱨᱛᱷᱚ ᱫᱚ ᱛᱮᱦᱮᱧ ᱟᱵᱚ ᱡᱤᱥᱩ ᱢᱟᱹᱥᱤᱭᱟᱜ ᱵᱚᱞᱤᱫᱟᱱ ᱫᱚ ᱟᱵᱚᱣᱟᱜ ᱥᱚᱱᱛᱩᱥᱴᱤ ᱥᱮ ᱥᱟᱴᱤᱥᱯᱷᱮᱠᱥᱚᱱ ᱵᱟᱝ ᱦᱩᱭᱩᱜ ᱠᱟᱱᱟ᱾ ᱱᱚᱣᱟ ᱨᱮᱭᱟᱜ ᱚᱨᱛᱷᱚ ᱚᱸᱰᱮ ᱠᱷᱚᱱᱟᱜ ᱚᱪᱚᱜ ᱠᱟᱛᱮ ᱟᱨᱦᱚᱸ ᱞᱟᱹᱜᱩ ᱞᱟᱹᱜᱤᱫ ᱛᱮᱵᱚ ᱠᱩᱨᱩᱢᱩᱴᱩᱭᱮᱫᱼᱟ᱾ ᱦᱮᱸ, ᱚᱱᱟ ᱞᱟᱹᱜᱤᱫ ᱛᱮ ᱢᱟᱹᱥᱤ ᱥᱚᱢᱟᱡᱽ ᱨᱮ ᱱᱚᱣᱟ ᱵᱚ ᱧᱮᱞᱮᱫᱼᱟ ᱡᱮ ᱡᱤᱨᱟᱹᱜ ᱢᱟᱦᱟ, ᱡᱤᱨᱟᱹᱜ ᱢᱟᱦᱟ, ᱡᱤᱨᱟᱹᱜ ᱢᱟᱦᱟ ᱵᱚ ᱢᱟᱱᱟᱣ ᱞᱟᱹᱜᱤᱫ ᱛᱮ ᱟᱭᱢᱟ ᱦᱚᱲ ᱟᱫᱮᱥ ᱠᱚᱢᱟᱱᱰ ᱠᱚ ᱮᱢᱟ᱾ ᱢᱮᱱᱠᱷᱟᱱ ᱨᱳᱢᱤᱭᱳ 14 ᱚᱫᱷᱟᱭ ᱡᱩᱫᱤ ᱵᱚ ᱪᱟᱞᱟᱜᱼᱟ, ᱢᱤᱫᱴᱮᱱ ᱥᱣᱟᱫᱷᱤᱱ ᱵᱚ ᱧᱟᱢ ᱟᱠᱟᱫᱟ᱾ ᱪᱮᱫ ᱥᱣᱟᱫᱷᱤᱱ? ᱡᱮ ᱟᱢ ᱪᱮᱫ ᱮᱢ ᱡᱚᱢᱟ, ᱪᱮᱫ ᱮᱢ ᱢᱟᱱᱟᱣᱟ, ᱱᱚᱣᱟ ᱞᱟᱹᱜᱤᱫ ᱛᱮ ᱚᱠᱚᱭ ᱦᱚᱸ ᱟᱞᱚᱢ ᱵᱤᱪᱟᱹᱨᱟ᱾ ᱢᱮᱱᱠᱷᱟᱱ ᱚᱸᱰᱮ ᱫᱚ ᱡᱟᱦᱟᱸ ᱚᱱᱟ ᱨᱮᱭᱟᱜ ᱡᱟᱦᱟᱸ ᱥᱚᱱᱫᱚᱨᱵᱷᱚ ᱡᱩᱫᱤ ᱵᱚ ᱪᱟᱞᱟᱜᱼᱟ, ᱚᱸᱰᱮ ᱫᱚ ᱩᱱᱠᱩ ᱠᱚ ᱞᱟᱹᱜᱤᱫ ᱚᱞ ᱟᱠᱟᱱᱟ ᱡᱟᱦᱟᱸ ᱫᱚ ᱵᱤᱥᱮᱥ ᱨᱮ ᱫᱩᱨᱵᱚᱞ ᱠᱚ ᱛᱟᱦᱮᱸ ᱞᱮᱱᱟ, ᱩᱱᱠᱩ ᱠᱚ ᱡᱮᱢᱚᱱ ᱦᱟᱞᱟᱝ ᱨᱟᱠᱟᱵ ᱠᱟᱛᱮ ᱵᱚ ᱤᱫᱤ ᱠᱚ ᱞᱟᱹᱜᱤᱫ ᱛᱮ ᱚᱸᱰᱮ ᱢᱤᱫᱴᱮᱱ ᱵᱮᱞᱮᱱᱥ ᱮ ᱮᱢ ᱟᱠᱟᱫᱼᱟ ᱡᱮ ᱢᱟᱹᱥᱤ ᱨᱮᱫᱚ ᱢᱤᱫᱴᱮᱱ ᱥᱣᱟᱫᱷᱤᱱ ᱢᱮᱱᱟᱜᱼᱟ ᱡᱮ ᱟᱢ ᱞᱟᱹᱜᱤᱫ ᱛᱮᱫᱚ ᱟᱢ ᱡᱩᱫᱤ ᱢᱤᱫᱴᱮᱱ ᱫᱤᱱᱮᱢ ᱢᱟᱱᱟᱜ ᱠᱷᱟᱱ ᱫᱚ ᱢᱟᱱᱟᱣ ᱢᱮ, ᱢᱮᱱᱠᱷᱟᱱ ᱡᱚᱛᱚ ᱫᱤᱱ ᱡᱩᱫᱤ ᱥᱚᱢᱟᱱ ᱵᱷᱟᱵᱽ ᱨᱮᱢ ᱢᱟᱱᱟᱜ ᱠᱷᱟᱱ ᱫᱚ ᱢᱟᱱᱟᱣ ᱢᱮ᱾ ᱢᱮᱱᱠᱷᱟᱱ ᱚᱸᱰᱮ ᱚᱱᱟ ᱵᱟᱵᱚᱫ ᱛᱮᱦᱚᱸ ᱚᱞ ᱟᱠᱟᱱᱟ, ᱡᱚᱢ ᱧᱩ ᱵᱟᱵᱚᱫ ᱛᱮᱦᱚᱸ ᱚᱞ ᱟᱠᱟᱱᱟ, ᱵᱮᱞᱮᱱᱥ ᱟᱠᱟᱫ ᱢᱮᱱᱟᱜᱼᱟ᱾ ᱪᱮᱫᱟᱜ ᱥᱮ ᱱᱚᱣᱟ ᱵᱤᱥᱮᱥᱤ ᱩᱱ ᱡᱚᱠᱷᱟᱜ ᱫᱚ ᱟᱹᱣᱨᱤ ᱠᱚ, ᱩᱱᱠᱩ ᱢᱚᱡᱽᱵᱩᱛ ᱟᱹᱣᱨᱤ ᱠᱚ ᱦᱩᱭᱩᱜᱼᱟ, ᱩᱱᱠᱩ ᱵᱤᱥᱮᱥᱤ ᱠᱚ ᱞᱟᱹᱜᱤᱫ ᱚᱸᱰᱮ ᱚᱞ ᱟᱠᱟᱱᱟ᱾ ᱢᱮᱱᱠᱷᱟᱱ ᱱᱚᱰᱮ ᱡᱟᱦᱟᱸ ᱠᱚᱞᱚᱥᱤ ᱨᱮ ᱱᱚᱰᱮ ᱵᱚ ᱯᱟᱲᱦᱟᱣᱮᱫᱼᱟ, ᱱᱚᱰᱮ ᱥᱟᱯᱷᱟ ᱥᱟᱲᱟ ᱧᱮᱞᱚᱜ ᱠᱟᱱᱟ ᱡᱮ ᱡᱟᱦᱟᱸ ᱡᱤᱱᱤᱥ ᱫᱚ ᱛᱮᱦᱮᱧ ᱡᱟᱦᱟᱸ ᱫᱚ ᱢᱮᱴᱟᱣ ᱟᱠᱟᱱᱟ ᱟᱨ ᱠᱷᱤᱞ ᱡᱟᱨᱟᱜ ᱠᱟᱱᱟ, ᱟᱨ ᱚᱱᱟ ᱠᱚᱫᱚ ᱪᱮᱫ ᱠᱟᱱᱟ? ᱞᱟᱛᱟᱨ ᱨᱮ ᱱᱚᱣᱟ ᱵᱚ ᱯᱟᱲᱦᱟᱣᱮᱫᱼᱟ ᱡᱮ ᱚᱱᱟᱛᱮ ᱟᱯᱮ ᱫᱚ ᱚᱠᱚᱭ ᱦᱚᱸ ᱟᱞᱚ ᱠᱚ ᱵᱤᱪᱟᱹᱨ ᱯᱮ ᱢᱟ᱾ ᱱᱚᱰᱮ ᱞᱟᱹᱭᱮᱫᱼᱟ ᱵᱤᱪᱟᱹᱨ, ᱱᱚᱣᱟ ᱵᱟᱵᱚᱫ ᱛᱮ ᱚᱠᱚᱭ ᱦᱚᱸ ᱵᱟᱵᱚ ᱵᱤᱪᱟᱹᱨ ᱫᱟᱲᱮᱭᱟᱠᱚᱣᱟ᱾ ᱪᱮᱫ ᱪᱮᱫ ᱵᱤᱥᱚᱭ ᱛᱮ ᱞᱟᱹᱭᱮᱫᱼᱟ? ᱡᱮ ᱪᱮᱫ ᱯᱮ ᱡᱚᱢᱟ, ᱡᱚᱢ ᱧᱩ ᱵᱟᱵᱚᱫ ᱛᱮ, ᱥᱮ ᱵᱚᱪᱷᱚᱨ, ᱛᱮᱦᱮᱧ ᱡᱟᱦᱟᱸ ᱵᱚᱪᱷᱚᱨ ᱠᱚ ᱫᱤᱱ ᱛᱚᱢᱟᱢ ᱠᱚ ᱟᱵᱚ ᱠᱚ ᱢᱟᱱᱟᱣᱮᱫᱼᱟ ᱱᱚᱣᱟ ᱠᱚ, ᱟᱨ ᱥᱮ ᱵᱟᱞᱮ ᱢᱩᱞᱩᱡ ᱪᱟᱸᱫᱚ ᱠᱚ, ᱥᱮ ᱡᱤᱨᱟᱹᱜ ᱢᱟᱦᱟ ᱠᱚ᱾ ᱱᱚᱰᱮ ᱥᱚᱵᱫᱚ ᱟᱸᱡᱚᱢᱚᱜ ᱠᱟᱱᱟ, ᱡᱤᱨᱟᱹᱜ ᱢᱟᱦᱟ ᱠᱚ ᱟᱞᱚᱯᱮ ᱵᱤᱪᱟᱹᱨ ᱠᱚᱣᱟ᱾ ᱢᱟᱱᱮ ᱫᱚ ᱱᱚᱣᱟ ᱵᱟᱵᱚᱫ ᱛᱮᱫᱚ ᱚᱠᱚᱭ ᱦᱚᱸ ᱟᱵᱚ ᱠᱚ ᱱᱚᱣᱟ ᱵᱟᱵᱚᱫ ᱛᱮ ᱟᱞᱳᱪᱚᱱᱟ ᱨᱮᱭᱟᱜ ᱵᱤᱥᱚᱭ ᱵᱟᱝᱟ, ᱱᱚᱣᱟ ᱵᱟᱵᱚᱫ ᱛᱮ ᱱᱚᱣᱟ ᱠᱚ ᱢᱟᱱᱟᱣ ᱯᱮ ᱥᱮ ᱟᱞᱚᱯᱮ ᱢᱟᱱᱟᱣ, ᱱᱚᱣᱟ ᱠᱚ ᱵᱟᱵᱚᱫ ᱛᱮ ᱥᱤᱠᱷᱟᱹᱣ ᱨᱮᱭᱟᱜ ᱵᱟᱵᱚᱫ ᱛᱮ ᱱᱚᱰᱮ ᱥᱟᱫᱷᱩ ᱯᱟᱣᱞᱩᱥ ᱮ ᱢᱮᱱᱟ ᱡᱮ ᱱᱚᱣᱟ ᱠᱚᱫᱚ ᱚᱥᱚᱞ ᱵᱤᱥᱚᱭ ᱫᱚ ᱵᱟᱝ ᱠᱟᱱᱟ, ᱚᱥᱚᱞ ᱫᱚ ᱢᱮᱱᱮᱫᱼᱟ ᱢᱟᱹᱥᱤ᱾ ᱛᱚ ᱱᱚᱰᱮ ᱠᱷᱚᱱᱟᱜ ᱵᱩᱡᱷᱟᱹᱜ ᱠᱟᱱᱟ ᱡᱮ ᱡᱟᱦᱟᱸ ᱯᱩᱨᱟᱹᱣ ᱠᱟᱱᱟ, ᱡᱟᱦᱟᱸ ᱢᱮᱴᱟᱣ ᱟᱠᱟᱱ ᱡᱤᱱᱤᱥ ᱫᱚ ᱟᱵᱚ ᱫᱚ ᱵᱟᱵᱚ ᱨᱟᱲᱟᱭᱟ, ᱡᱮ ᱵᱟᱵᱚ ᱨᱟᱲᱟ ᱟᱹᱜᱩ ᱠᱟᱛᱮ ᱱᱚᱣᱟ ᱜᱮᱵᱚ, ᱪᱚᱞᱚ ᱱᱚᱣᱟ ᱠᱚ ᱟᱞᱮᱭᱟᱜ ᱠᱟᱱᱟ, ᱟᱵᱚᱣᱟᱜ ᱠᱟᱱᱟ ᱢᱮᱱᱛᱮ ᱱᱚᱝᱠᱟ ᱱᱚᱣᱟ ᱵᱟᱭᱵᱮᱞ ᱚᱱᱩᱢᱚᱛᱤ ᱵᱟᱭ ᱮᱢᱚᱜ ᱠᱟᱱᱟ᱾ ᱱᱚᱰᱮ ᱱᱚᱣᱟ ᱠᱮᱵᱚᱞ ᱱᱚᱣᱟ ᱱᱤᱱᱟᱹᱜ ᱵᱟᱨᱭᱟ ᱯᱚᱫ ᱥᱩᱢᱩᱝ ᱫᱚ ᱟᱨᱦᱚᱸ ᱟᱭᱢᱟ ᱵᱟᱭᱵᱮᱞ ᱨᱮᱭᱟᱜ ᱯᱚᱫ ᱢᱮᱱᱟᱜᱼᱟ ᱡᱟᱦᱟᱸ ᱠᱚᱫᱚ ᱥᱟᱯᱷᱟ ᱥᱚᱲᱟᱭ ᱞᱟᱹᱭᱟ᱾ ᱚᱱᱟᱛᱮ ᱵᱟᱨᱚᱢᱵᱟᱨ ᱱᱚᱣᱟ ᱛᱤᱱᱟᱹᱜ ᱜᱟᱱ ᱵᱮᱵᱚᱥᱛᱷᱟ ᱵᱟᱵᱚᱫ ᱛᱮ ᱟᱹᱞᱤᱧ ᱠᱚ ᱵᱷᱤᱰᱤᱭᱳ ᱠᱚ ᱟᱭᱢᱟ ᱠᱚ ᱟᱯᱮ ᱠᱚ ᱥᱟᱢᱱᱟ ᱨᱮ ᱫᱚᱦᱚ ᱞᱟᱹᱜᱤᱫ ᱤᱧ ᱠᱩᱨᱩᱢᱩᱴᱩ ᱟᱠᱟᱫᱼᱟ᱾ ᱟᱨ ᱛᱚ ᱪᱮᱱᱮᱞ ᱨᱮ ᱪᱟᱞᱟᱣ ᱠᱟᱛᱮ ᱵᱚᱱ ᱧᱮᱞ ᱫᱟᱲᱮᱭᱟᱜᱼᱟ᱾ ᱟᱨ ᱡᱟᱦᱟᱸ ᱵᱤᱥᱚᱭ ᱱᱤᱛᱚᱜ ᱵᱚ ᱧᱮᱞ ᱠᱮᱜᱼᱟ ᱡᱮ ᱡᱟᱦᱟᱸ ᱫᱚ ᱟᱵᱚᱣᱟᱜ ᱥᱮᱵᱟ ᱥᱟᱨᱟᱣ ᱠᱤ ᱟᱵᱚᱣᱟᱜ ᱡᱟᱦᱟᱸ ᱫᱚ ᱢᱟᱹᱥᱤ ᱦᱚᱲ ᱠᱚ ᱞᱟᱹᱜᱤᱫ ᱛᱮ ᱫᱤᱱᱟᱹᱢ ᱦᱤᱞᱳᱜ ᱜᱮ ᱥᱚᱢᱟᱱ ᱠᱟᱱᱟ᱾ ᱟᱨ ᱚᱱᱟ ᱥᱟᱶᱛᱮ ᱟᱵᱚ ᱠᱚᱣᱟᱜ ᱚᱥᱚᱞ ᱵᱤᱥᱚᱭ ᱡᱟᱦᱟᱸ ᱫᱚ ᱠᱟᱹᱢᱤ ᱠᱟᱡᱽ ᱨᱮᱭᱟᱜ ᱵᱤᱥᱚᱭ ᱡᱩᱫᱤ ᱟᱵᱚ ᱵᱚ ᱨᱟᱠᱟᱵ ᱠᱮᱜᱼᱟ, ᱟᱨ ᱱᱚᱰᱮ ᱠᱷᱚᱱᱟᱜ ᱟᱵᱚ ᱠᱚᱵᱚ ᱵᱟᱲᱟᱭᱮᱫ ᱜᱮᱭᱟ ᱡᱮ ᱡᱟᱦᱟᱸ ᱫᱚ ᱤᱥᱚᱨ ᱞᱟᱹᱜᱤᱫ ᱛᱮ ᱟᱵᱚᱣᱟᱜ ᱥᱚᱛᱚᱱᱛᱨᱚ, ᱡᱟᱦᱟᱸ ᱫᱚ ᱮᱯᱚᱥᱴᱚᱞ ᱯᱩᱛᱷᱤ ᱠᱚᱨᱮ ᱟᱵᱚ ᱧᱮᱞ ᱠᱮᱜᱼᱟ ᱡᱮ ᱤᱥᱚᱨ ᱞᱟᱹᱜᱤᱫ ᱛᱮᱠᱚ ᱢᱤᱫᱚᱜ ᱠᱟᱱ ᱛᱟᱦᱮᱸᱫ, ᱱᱚᱣᱟ ᱞᱟᱹᱜᱤᱫ ᱛᱮ ᱟᱵᱚ ᱠᱚ ᱮᱠᱡᱩᱴ ᱠᱟᱛᱮ ᱤᱥᱚᱨᱟᱜ ᱥᱟᱨᱦᱟᱣ ᱢᱤᱫᱴᱟᱝ ᱫᱤᱱ ᱟᱵᱚᱣᱟᱜ ᱱᱤᱰ ᱠᱟᱱᱟ᱾ ᱟᱨ ᱱᱚᱣᱟ ᱵᱟᱭᱵᱮᱞ ᱠᱷᱚᱱᱟᱜ ᱟᱵᱚ ᱵᱚᱱ ᱧᱮᱞ ᱠᱮᱜᱼᱟ᱾ ᱛᱚ ᱚᱱᱟ ᱟᱫᱷᱟᱨ ᱛᱮ ᱡᱩᱫᱤ ᱵᱚ ᱩᱭᱦᱟᱹᱨᱟ, ᱛᱮᱦᱮᱧ ᱦᱚᱭᱛᱳ ᱟᱹᱰᱤ ᱜᱟᱱ ᱵᱚᱭᱦᱟ ᱢᱤᱥᱨᱟ ᱠᱚ ᱱᱚᱣᱟ ᱯᱮ ᱧᱮᱞᱮᱫ ᱠᱚ, ᱯᱟᱞᱮ ᱯᱮ ᱵᱷᱟᱹᱵᱤᱭᱮᱫᱼᱟ ᱡᱮ ᱱᱩᱠᱤᱱ ᱫᱚ ᱡᱤᱨᱟᱹᱜ ᱢᱟᱦᱟ ᱞᱟᱹᱜᱤᱫ, ᱠᱟᱹᱢᱤ ᱞᱟᱹᱜᱤᱫ ᱛᱮ ᱯᱟᱞᱮ ᱱᱚᱣᱟ ᱫᱚ ᱟᱫᱮᱥ ᱠᱤᱱ ᱮᱢᱚᱜ ᱠᱟᱱᱟ, ᱢᱮᱱᱠᱷᱟᱱ ᱱᱚᱣᱟ ᱫᱚ ᱵᱟᱹᱞᱤᱧ ᱞᱟᱹᱭᱮᱫᱼᱟ᱾ ᱪᱮᱫᱟᱜ ᱥᱮ ᱱᱚᱰᱮ ᱡᱟᱦᱟᱸ ᱠᱚᱱᱥᱮᱯᱴ ᱵᱚ ᱟᱹᱜᱩᱭᱮᱫᱼᱟ ᱡᱮ ᱡᱤᱨᱟᱹᱜ ᱢᱟᱦᱟ ᱫᱚ ᱟᱵᱚᱣᱟᱜ ᱜᱮ ᱵᱟᱝ ᱠᱟᱱᱟ ᱟᱨ ᱠᱟᱹᱢᱤ ᱨᱮᱭᱟᱜ ᱠᱟᱛᱷᱟ ᱢᱟ ᱱᱚᱰᱮ ᱨᱟᱠᱟᱵ ᱜᱮ ᱵᱟᱝ ᱨᱟᱠᱟᱵᱼᱟ᱾ ᱛᱚ ᱚᱱᱟᱛᱮ ᱱᱚᱣᱟ ᱡᱟᱦᱟᱸ ᱫᱚ ᱢᱤᱫ ᱯᱨᱚᱠᱟᱨ ᱛᱮ ᱢᱤᱫ ᱵᱷᱟᱜᱽ ᱵᱚ ᱧᱮᱞ ᱠᱮᱜᱼᱟ, ᱢᱮᱱᱠᱷᱟᱱ ᱫᱚᱥᱟᱨ ᱵᱷᱟᱜᱽ ᱡᱟᱦᱟᱸ ᱫᱚ ᱟᱨ ᱠᱟᱹᱴᱤᱡ ᱡᱩᱫᱤ ᱞᱟᱦᱟ ᱥᱮᱱ ᱵᱚ ᱪᱟᱞᱟᱜ, ᱡᱟᱦᱟᱸ ᱫᱚ ᱵᱮᱵᱚᱥᱛᱷᱟ ᱵᱟᱵᱚᱫ ᱛᱮᱭᱟᱜ, ᱡᱮᱦᱮᱛᱩ ᱡᱤᱨᱟᱹᱜ ᱢᱟᱦᱟ ᱫᱚ ᱵᱮᱵᱚᱥᱛᱷᱟ ᱠᱷᱚᱱᱟᱜ ᱢᱤᱫᱴᱟᱝ ᱟᱹᱱ ᱠᱟᱱᱟ, ᱟᱱᱰᱟᱨ ᱨᱮ ᱢᱮᱱᱟᱜᱼᱟ᱾ ᱛᱚ ᱚᱸᱰᱮ ᱠᱷᱚᱱᱟᱜ ᱟᱵᱚ ᱠᱚ ᱠᱤᱪᱷᱩ ᱵᱤᱥᱚᱭ ᱡᱩᱫᱤ ᱞᱟᱦᱟ ᱥᱮᱱ ᱵᱚ ᱪᱟᱞᱟᱜᱼᱟ, ᱡᱟᱦᱟᱸ ᱫᱚ ᱵᱤᱵᱽᱞᱤᱠᱟᱞᱤ, ᱛᱟᱦᱚᱞᱮ ᱟᱵᱚ ᱠᱚ ᱚᱸᱰᱮ ᱠᱷᱚᱱᱟᱜ ᱵᱚ ᱵᱩᱡᱷᱟᱹᱣ ᱫᱟᱲᱮᱭᱟᱜᱼᱟ᱾ ᱟᱨ ᱛᱤᱱᱟᱹᱜ ᱜᱮ ᱱᱚᱣᱟ ᱫᱚ ᱵᱤᱯᱚᱫ ᱵᱟᱝ ᱠᱷᱟᱛᱨᱟ ᱠᱟᱱᱟ, ᱟᱨ ᱱᱚᱣᱟ ᱤᱫᱤ ᱠᱟᱛᱮ ᱟᱵᱚᱣᱟᱜ ᱡᱟᱱᱠᱟᱨᱤ ᱡᱩᱫᱤ ᱵᱟᱝ ᱛᱟᱦᱮᱱᱟ, ᱟᱨ ᱚᱱᱟ ᱵᱟᱭᱵᱮᱞ ᱠᱷᱚᱱᱟᱜ ᱥᱤᱫᱷᱟᱹ ᱥᱚᱲᱚᱠ ᱟᱵᱚ ᱵᱚ ᱪᱟᱞᱟᱜᱼᱟ, ᱡᱟᱦᱟᱸ ᱫᱚ ᱟᱯᱚᱥᱛᱚᱞ ᱯᱩᱛᱷᱤ ᱨᱮ ᱢᱤᱫᱴᱟᱝ ᱜᱷᱚᱴᱚᱱᱟ ᱦᱩᱭ ᱞᱮᱱ ᱛᱟᱦᱮᱸᱫ᱾ ᱟᱨ ᱚᱱᱟ ᱜᱷᱚᱴᱚᱱᱟ ᱫᱚ ᱱᱚᱝᱠᱟ ᱞᱮᱠᱟ ᱦᱩᱭ ᱟᱠᱟᱱᱟ ᱡᱮ ᱡᱟᱦᱟᱸ ᱛᱤᱱᱟᱹᱜ ᱟᱨ ᱡᱤᱦᱩᱫᱤ ᱠᱚ ᱢᱟᱹᱥᱤ ᱨᱮᱠᱚ ᱦᱮᱡ ᱞᱮᱱ ᱛᱟᱦᱮᱸᱫ, ᱛᱚ ᱩᱱᱠᱩ ᱠᱚ ᱛᱤᱱᱟᱹᱝ ᱜᱟᱱ ᱩᱱᱠᱩ ᱠᱚ ᱱᱚᱣᱟ ᱠᱚ ᱫᱟᱹᱵᱤᱭᱮᱫ ᱛᱟᱦᱮᱸᱫ ᱡᱮ ᱡᱟᱦᱟᱸ ᱛᱤᱱᱟᱹᱜ ᱵᱚᱸᱜᱟᱱ ᱡᱟᱹᱛ ᱠᱷᱚᱱᱟᱜ ᱢᱟᱹᱥᱤ ᱨᱮᱠᱚ ᱦᱤᱡᱩᱜ ᱠᱟᱱ ᱠᱚᱫᱚ, ᱟᱨ ᱩᱱᱠᱩ ᱫᱚ ᱠᱷᱟᱛᱱᱟᱜ ᱦᱩᱭᱩᱜᱼᱟ᱾ ᱟᱨ ᱩᱱᱠᱩ ᱫᱚ ᱡᱟᱦᱟᱸ ᱫᱚ ᱢᱚᱥᱮᱭᱟᱜ ᱞᱚ, ᱚᱨᱛᱷᱟᱛ ᱵᱮᱵᱚᱥᱛᱷᱟ ᱯᱩᱨᱟᱹᱣ ᱦᱩᱭᱩᱜᱼᱟ ᱢᱮᱱᱛᱮ ᱩᱱᱠᱩ ᱠᱚ ᱢᱮᱱᱮᱫ ᱛᱟᱦᱮᱸᱫ᱾ ᱢᱮᱱᱠᱷᱟᱱ ᱱᱚᱣᱟ ᱥᱚᱢᱚᱭ ᱨᱮ ᱡᱟᱦᱟᱸ ᱫᱚ ᱡᱮᱨᱩᱥᱟᱞᱮᱢ ᱠᱟᱣᱩᱱᱥᱤᱞ ᱚᱸᱰᱮ ᱦᱩᱭ ᱞᱮᱱᱟ, ᱟᱭᱢᱟ ᱟᱨ ᱯᱨᱮᱨᱤᱛ ᱠᱚ, ᱡᱟᱦᱟᱸ ᱫᱚ ᱯᱟᱣᱞᱩᱥ ᱵᱟᱨᱱᱟᱵᱟᱥ ᱠᱚ ᱱᱚᱰᱮ ᱚᱸᱰᱮ ᱢᱮᱱᱟᱜ ᱠᱚᱣᱟ᱾ ᱛᱚ ᱚᱸᱰᱮ ᱠᱷᱚᱱᱟᱜ ᱯᱟᱣᱞᱩᱥ ᱛᱤᱱᱟᱹᱜ ᱜᱟᱱ ᱠᱟᱛᱷᱟ ᱡᱟᱦᱟᱸ ᱫᱚ ᱟᱠᱚᱭ ᱢᱮᱛᱟᱜ ᱠᱚ ᱛᱟᱦᱮᱸᱫ, ᱟᱭᱢᱟ ᱰᱤᱵᱮᱴ ᱦᱩᱭ ᱠᱟᱱᱟ ᱩᱱᱠᱩ ᱛᱟᱞᱟᱨᱮ᱾ ᱟᱨ ᱚᱱᱟ ᱯᱚᱨᱮᱛᱮ ᱩᱱᱠᱩ ᱠᱟᱛᱷᱟᱭ ᱢᱮᱛᱟ ᱟᱠᱟᱫ ᱠᱚᱣᱟ᱾ ᱚᱸᱰᱮ ᱟᱵᱚ ᱵᱚᱱ ᱧᱟᱢ ᱫᱟᱲᱮᱭᱟᱜᱼᱟ ᱡᱟᱦᱟᱸ ᱫᱚ ᱟᱨ 10 ᱯᱚᱫ ᱡᱩᱫᱤ ᱵᱚ ᱯᱟᱲᱦᱟᱣᱟ ᱟᱨ 9 ᱯᱚᱫ ᱟᱨ 10 ᱯᱚᱫ ᱵᱚ ᱯᱟᱲᱦᱟᱣᱟ, ᱚᱸᱰᱮ ᱛᱤᱱᱟᱹᱜ ᱜᱟᱱ ᱢᱩᱲ ᱵᱤᱥᱚᱭ ᱥᱴᱮᱴᱢᱮᱱᱴ ᱡᱟᱦᱟᱸᱭ ᱮᱢ ᱟᱠᱟᱫ, ᱚᱱᱟᱨᱮ ᱟᱵᱚ ᱫᱷᱮᱭᱟᱱ ᱵᱚ ᱮᱢᱟ᱾ ᱚᱸᱰᱮ ᱚᱞ ᱟᱠᱟᱱᱟ, ᱤᱥᱚᱨ ᱫᱚ ᱟᱵᱚ ᱟᱨ ᱩᱱᱠᱩ ᱛᱟᱞᱟᱨᱮ ᱪᱮᱫ ᱵᱷᱮᱜᱟᱨ ᱦᱚᱸ ᱵᱟᱭ ᱫᱚᱦᱚ ᱞᱟᱜᱼᱟ, ᱮᱱᱛᱮ ᱩᱱᱠᱩᱣᱟᱜ ᱚᱱᱛᱚᱨ ᱫᱚ ᱯᱟᱹᱛᱭᱟᱹᱣ ᱛᱮ ᱥᱟᱯᱷᱟ ᱠᱮᱫ ᱛᱟᱠᱚᱣᱟᱭ᱾ ᱮᱸᱰᱮᱠᱷᱟᱱ ᱱᱤᱛᱚᱜ ᱟᱯᱮ ᱫᱚ ᱪᱮᱫ ᱤᱭᱟᱹᱛᱮ ᱤᱥᱚᱨ ᱯᱮ ᱵᱤᱰᱟᱹᱣ ᱮᱫᱮ ᱠᱟᱱᱟ? ᱚᱱᱟᱛᱮ ᱪᱮᱞᱟ ᱠᱚᱫᱚ ᱛᱟᱨᱮᱱ ᱨᱮ ᱢᱤᱫᱴᱟᱝ ᱟᱨᱟᱬ ᱯᱮ ᱞᱟᱫᱮ ᱟᱠᱚ ᱠᱟᱱᱟ, ᱚᱱᱟ ᱚᱠᱟᱴᱟᱜ ᱟᱵᱚᱨᱮᱱ ᱦᱟᱯᱲᱟᱢ ᱠᱚᱫᱚ ᱵᱟᱠᱚ ᱜᱚᱜ ᱫᱟᱲᱮᱭᱟᱜ ᱟᱨ ᱵᱟᱝ ᱫᱚ ᱟᱵᱚ ᱜᱮᱵᱚᱱ ᱜᱚᱜ ᱫᱟᱲᱮᱭᱟᱜ᱾ ᱟᱵᱚ ᱵᱚᱱ ᱯᱟᱹᱛᱭᱟᱹᱜ ᱠᱟᱱᱟ ᱡᱮ ᱟᱵᱚ ᱪᱮᱫ ᱞᱮᱠᱟ ᱯᱨᱚᱵᱷᱩ ᱡᱤᱥᱩᱣᱟᱜ ᱥᱟᱹᱦᱤ ᱛᱮ, ᱚᱨᱛᱷᱟᱛ ᱫᱟᱭᱟ ᱛᱮᱵᱚᱱ ᱵᱟᱧᱪᱟᱣ ᱟᱠᱟᱱᱟ, ᱚᱱᱠᱟ ᱜᱮ ᱩᱱᱠᱩ ᱦᱚᱸᱠᱚ ᱵᱟᱧᱪᱟᱜᱼᱟ᱾ ᱛᱚ ᱱᱚᱰᱮ ᱢᱤᱫᱴᱟᱝ ᱵᱤᱥᱚᱭ ᱱᱚᱰᱮ ᱯᱟᱣᱞᱩᱥ ᱮ ᱨᱚᱲᱮᱫᱼᱟ ᱡᱮ ᱡᱟᱦᱟᱸ ᱫᱚ ᱦᱟᱯᱲᱟᱢ ᱠᱚ ᱡᱟᱦᱟᱸ ᱵᱮᱵᱚᱥᱛᱷᱟ ᱡᱟᱦᱟᱸ ᱫᱚ ᱵᱟᱠᱚ ᱯᱩᱨᱟᱹᱣ ᱫᱟᱲᱮᱭᱟᱜ ᱛᱟᱦᱮᱸᱫ, ᱚᱱᱟ ᱵᱟᱠᱚ ᱜᱚᱜ ᱫᱟᱲᱮᱭᱟᱜ ᱛᱟᱦᱮᱸᱫ, ᱟᱨ ᱚᱱᱟ ᱫᱚ ᱪᱮᱫᱟᱜ ᱛᱮᱦᱮᱧ ᱚᱱᱟ ᱠᱚ ᱟᱵᱚ ᱠᱚᱵᱚ ᱞᱟᱫᱮᱭᱟᱠᱚ ᱠᱟᱱᱟ, ᱚᱨᱛᱷᱟᱛ ᱛᱮᱦᱮᱧ ᱤᱥᱥᱚᱨ ᱟᱵᱚ ᱵᱚ ᱵᱤᱰᱟᱹᱣᱮ ᱠᱟᱱᱟ᱾ ᱟᱨ ᱚᱱᱟ ᱫᱚ ᱪᱮᱫᱟᱜ ᱤᱧ ᱞᱟᱹᱭᱮᱜᱼᱟ? ᱪᱮᱫᱟᱜ ᱥᱮ ᱱᱤᱛᱚᱜ ᱡᱤᱥᱩ ᱢᱟᱹᱥᱤ ᱚᱱᱟ ᱫᱚ ᱡᱚᱛᱚᱭ ᱨᱟᱲᱟ ᱟᱠᱟᱫᱼᱟᱭ, ᱚᱱᱟ ᱫᱚ, ᱚᱱᱟ ᱵᱷᱟᱹᱨᱭᱟᱹ ᱱᱤᱛᱚᱜ ᱡᱚᱛᱚᱭ, ᱚᱱᱟ ᱫᱚᱭ ᱟᱬᱜᱚ ᱜᱤᱰᱤ ᱟᱠᱟᱫᱼᱟᱭ᱾ ᱚᱱᱟ ᱵᱷᱟᱹᱨᱭᱟᱹ ᱪᱮᱫᱟᱜ ᱟᱨᱦᱚᱸ ᱵᱚ ᱞᱟᱫᱮᱭᱮᱜᱼᱟ? ᱛᱚ ᱱᱚᱣᱟ ᱯᱟᱣᱞᱩᱥ ᱚᱱᱟ ᱠᱟᱛᱷᱟ ᱱᱚᱰᱮ ᱞᱟᱹᱭᱮᱜᱼᱟ ᱡᱮ ᱡᱟᱦᱟᱸ ᱵᱮᱵᱚᱥᱛᱷᱟ ᱚᱱᱟ ᱡᱚᱛᱚ ᱡᱤᱥᱩ ᱢᱟᱹᱥᱤ ᱯᱩᱨᱟᱹᱣ ᱠᱮᱜᱼᱟ, ᱚᱱᱟ ᱪᱮᱫᱟᱜ ᱱᱤᱛᱚᱜ ᱟᱨᱦᱚᱸ ᱵᱚ ᱞᱟᱹᱜᱩ ᱞᱟᱹᱜᱤᱫ ᱛᱮᱵᱚ ᱠᱩᱨᱩᱢᱩᱴᱩᱭᱮᱜᱼᱟ? ᱟᱨ ᱚᱠᱟ ᱜᱚᱜ ᱦᱚᱸ ᱵᱟᱵᱚ ᱜᱚᱜ ᱫᱟᱲᱮᱭᱟᱜ ᱠᱟᱱ, ᱚᱱᱟ ᱪᱮᱫᱟᱜ ᱱᱤᱛᱚᱜ ᱵᱚ ᱜᱚᱜ ᱟᱹᱨᱩᱭᱟ? ᱱᱚᱣᱟ ᱱᱚᱰᱮ ᱥᱟᱯᱷᱟ ᱥᱟᱲᱟ ᱱᱚᱣᱟ ᱠᱟᱣᱩᱱᱥᱤᱞ ᱢᱤᱴᱤᱝ ᱨᱮ ᱱᱚᱣᱟ ᱟᱠᱚ ᱠᱚ, ᱯᱟᱣᱞᱩᱥ ᱮ ᱞᱟᱹᱭ ᱟᱠᱚ ᱠᱟᱱᱟ᱾ ᱛᱚ ᱱᱚᱰᱮ ᱠᱷᱚᱱᱟᱜ ᱵᱮᱥ ᱦᱚᱸ ᱵᱩᱡᱷᱟᱹᱜ ᱠᱟᱱᱟ ᱡᱮ ᱟᱵᱚ ᱠᱚ ᱪᱮᱫ ᱞᱮᱠᱟ ᱵᱚ ᱵᱟᱧᱪᱟᱜ ᱠᱟᱱᱟ, ᱞᱟᱛᱟᱨ ᱥᱮᱱ ᱮ ᱥᱚᱫᱚᱨᱮᱜᱼᱟ ᱡᱮ ᱟᱨ ᱟᱵᱚ ᱫᱚ ᱪᱮᱫ ᱞᱮᱠᱟ ᱵᱚ ᱵᱟᱧᱪᱟᱜ ᱠᱟᱱᱟ, ᱟᱵᱚ ᱪᱮᱫ ᱞᱮᱠᱟ ᱵᱚ ᱵᱟᱧᱪᱟᱜ ᱠᱟᱱᱟ, ᱟᱨ ᱱᱩᱠᱩ ᱦᱚᱸ ᱵᱚᱸᱜᱟᱱ ᱡᱟᱹᱛ ᱠᱚᱦᱚᱸ ᱚᱱᱠᱟ ᱜᱮᱠᱚ ᱵᱟᱧᱪᱟᱜ ᱠᱟᱱᱟ᱾ ᱪᱮᱫᱟᱜ ᱥᱮ ᱫᱟᱭᱟ ᱛᱮ, ᱚᱱᱩᱜᱨᱚᱦᱚ ᱛᱮ ᱟᱵᱚ ᱫᱚᱵᱚ ᱵᱟᱧᱪᱟᱜ ᱠᱟᱱᱟ ᱡᱤᱥᱩ ᱢᱟᱹᱥᱤ ᱨᱮ ᱯᱟᱹᱛᱭᱟᱹᱣ ᱦᱚᱛᱮ ᱛᱮ᱾ ᱛᱚ ᱱᱚᱰᱮ ᱱᱚᱣᱟ ᱵᱤᱥᱚᱭ, ᱛᱚ ᱵᱤᱥᱚᱭ ᱫᱚ ᱱᱚᱣᱟ ᱠᱟᱱᱟ ᱡᱮ ᱛᱤᱱᱟᱹᱜ ᱵᱤᱯᱚᱫ ᱠᱟᱱᱟ ᱟᱜᱟᱨ ᱟᱵᱚ ᱠᱚ ᱟᱨᱦᱚᱸ ᱵᱮᱵᱚᱥᱛᱷᱟ ᱨᱮ ᱟᱵᱚ ᱵᱚ ᱡᱚᱲᱟᱜ ᱠᱟᱱᱟ᱾ ᱱᱚᱣᱟ ᱛᱤᱱᱟᱹᱝ ᱟᱨ ᱱᱚᱱ ᱵᱤᱵᱽᱞᱤᱠᱟᱞ, ᱵᱟᱭᱵᱮᱞ ᱵᱷᱤᱛᱛᱤ ᱵᱟᱝ ᱠᱟᱱᱟ᱾ ᱟᱜᱟᱨ ᱟᱨᱦᱚᱸ ᱵᱮᱵᱚᱥᱛᱷᱟ ᱠᱚ ᱯᱟᱞᱚᱱ ᱞᱟᱹᱜᱤᱫ ᱛᱮ ᱡᱩᱫᱤ ᱟᱵᱚ ᱠᱚ ᱛᱮᱦᱮᱧ ᱢᱟᱹᱥᱤ ᱨᱮ ᱦᱮᱡ ᱠᱟᱛᱮ, ᱡᱟᱦᱟᱸ ᱫᱚ ᱚᱱᱩᱜᱨᱚᱦᱚ ᱫᱟᱭᱟ ᱛᱮ ᱵᱟᱧᱪᱟᱣ ᱠᱟᱱᱟ, ᱢᱮᱛᱟ ᱠᱚ ᱠᱟᱱᱟ ᱡᱮ ᱟᱯᱮ ᱦᱚᱸ ᱢᱟᱱᱟᱣ ᱯᱮ ᱢᱮᱱᱛᱮ᱾ ᱢᱟᱱᱟᱣ ᱯᱮ ᱢᱮᱱᱛᱮ᱾ ᱛᱚ ᱡᱤᱨᱟᱹᱜ ᱢᱟᱦᱟ ᱛᱷᱚᱯᱟ ᱥᱮ ᱡᱤᱨᱟᱹᱜ ᱢᱟᱦᱟ ᱮᱴᱟᱜ ᱦᱚᱲ ᱠᱚ ᱟᱫᱮᱥ ᱮᱢᱚᱜ ᱡᱮ ᱱᱚᱝᱠᱟ ᱦᱩᱭᱩᱜ ᱫᱚᱨᱠᱟᱨ, ᱱᱚᱣᱟ ᱯᱩᱨᱟᱹᱣ ᱦᱩᱭᱩᱜᱼᱟ, ᱡᱟᱦᱟᱸᱭ ᱠᱚ ᱱᱚᱣᱟ ᱡᱳᱨ ᱨᱮᱵᱚ ᱮᱢᱚᱜ ᱠᱟᱱᱟ, ᱱᱚᱣᱟ ᱛᱤᱱᱟᱹᱜ ᱵᱟᱭᱵᱮᱞ ᱵᱷᱤᱛᱛᱤᱠ ᱠᱚ, ᱚᱱᱟᱛᱮ ᱵᱟᱨ ᱵᱟᱨ ᱤᱧ ᱨᱚᱲᱟ ᱡᱮ ᱵᱟᱭᱵᱮᱞ ᱠᱷᱚᱱᱟᱜ ᱧᱮᱞ ᱦᱩᱭᱩᱜᱼᱟ ᱡᱮ ᱵᱟᱭᱵᱮᱞ ᱛᱤᱱᱟᱹᱜ ᱥᱚᱢᱚᱨᱛᱷᱚᱱᱮᱜᱼᱟ᱾ ᱟᱹᱞᱤᱧ ᱵᱟᱹᱞᱤᱧ ᱞᱟᱹᱭᱮᱜᱼᱟ ᱵᱟᱭᱵᱮᱞ ᱡᱟᱦᱟᱸ ᱞᱟᱹᱭᱮᱜᱼᱟ ᱢᱟᱱᱟᱣ, ᱢᱮᱱᱠᱷᱟᱱ ᱵᱟᱭᱵᱮᱞ ᱱᱚᱣᱟ ᱨᱮ ᱡᱩᱫᱤ ᱵᱤᱨᱩᱫᱷ ᱮ ᱪᱟᱞᱟᱜ ᱠᱟᱱᱟ, ᱛᱟᱦᱚᱞᱮ ᱚᱠᱟ ᱞᱮᱠᱟᱛᱮ ᱱᱚᱣᱟ ᱥᱟᱹᱦᱤ ᱠᱟᱱᱟ ᱢᱮᱱᱛᱮ ᱟᱵᱚ ᱵᱚ ᱨᱚᱲ ᱫᱟᱲᱮᱭᱟᱜᱼᱟ? ᱛᱚ ᱟᱨᱦᱚᱸ ᱞᱟᱦᱟ ᱥᱮᱱ ᱡᱩᱫᱤ ᱵᱚᱪᱚᱱ ᱨᱮᱭᱟᱜ ᱞᱟᱦᱟ ᱥᱮᱱ ᱵᱚ ᱪᱟᱞᱟᱜᱼᱟ, ᱮᱱᱠᱷᱟᱱ ᱟᱨᱦᱚᱸ ᱵᱚ ᱧᱟᱢ ᱫᱟᱲᱮᱭᱟᱜᱼᱟ ᱡᱟᱦᱟᱸ ᱫᱚ ᱜᱟᱹᱞᱟᱹᱛᱤ ᱨᱮ ᱪᱮᱫ ᱮ ᱨᱚᱲᱮᱜᱼᱟ, ᱯᱟᱣᱞᱩᱥ ᱠᱷᱩᱫ ᱱᱚᱰᱮ ᱪᱮᱫ ᱮ ᱞᱟᱹᱭᱮᱜᱼᱟ, ᱟᱨ ᱚᱸᱰᱮ ᱠᱷᱚᱱᱟᱜ ᱟᱵᱚ ᱟᱨᱦᱚᱸ ᱟᱹᱰᱤᱜᱟᱱ ᱵᱤᱥᱚᱭ ᱵᱚ ᱵᱟᱲᱟᱭ ᱫᱟᱲᱮᱭᱟᱜᱼᱟ᱾ ᱛᱚ ᱚᱸᱰᱮ ᱡᱟᱦᱟᱸ ᱫᱚ 5 ᱨᱮᱭᱟᱜ ᱯᱨᱚᱛᱷᱚᱢ ᱠᱷᱚᱱᱟᱜ ᱡᱩᱫᱤ ᱟᱵᱚ ᱵᱚᱱ ᱧᱮᱞᱟ, ᱚᱸᱰᱮ ᱚᱞ ᱟᱠᱟᱱᱟ, ᱟᱵᱚ ᱫᱚ ᱠᱷᱨᱤᱥᱴ ᱮ ᱥᱣᱟᱫᱷᱤᱱ ᱠᱮᱫ ᱵᱚᱱᱟ ᱠᱷᱟᱱ, ᱥᱣᱟᱫᱷᱤᱱ ᱛᱟᱦᱮᱸ ᱞᱟᱹᱜᱤᱫ ᱥᱣᱟᱫᱷᱤᱱ ᱠᱮᱫ ᱵᱚᱱᱟᱭ᱾ ᱚᱱᱟᱛᱮ ᱟᱯᱮ ᱫᱚ ᱛᱤᱸᱜᱩ ᱠᱮᱴᱮᱡ ᱟᱠᱟᱱ ᱛᱟᱦᱮᱱ ᱯᱮ ᱟᱨ ᱜᱩᱞᱟᱹᱢ ᱟᱨᱟᱬ ᱛᱮ ᱜᱷᱩᱨᱭᱟᱹ ᱟᱨ ᱟᱞᱚᱯᱮ ᱡᱚᱲᱟᱣ ᱦᱚᱪᱚᱜᱼᱟ᱾ ᱛᱚ ᱱᱚᱰᱮ ᱪᱮᱫ ᱮ ᱞᱟᱹᱭᱮᱜᱼᱟ ᱡᱮ ᱢᱟᱹᱥᱤ ᱡᱤᱥᱩ ᱛᱮᱦᱮᱧ ᱟᱵᱚᱭ ᱥᱳᱫᱷᱚᱱ ᱟᱠᱟᱫ ᱵᱚᱱᱟ, ᱚᱱᱟᱛᱮ ᱟᱨᱦᱚᱸ ᱫᱚᱦᱲᱟ ᱫᱚ ᱟᱯᱮ ᱫᱚ ᱚᱱᱟ ᱟᱨᱟᱬ ᱛᱮ ᱟᱞᱚᱯᱮ ᱜᱷᱩᱨᱭᱟᱹᱜᱼᱟ, ᱢᱟᱱᱮ ᱫᱚ ᱡᱟᱦᱟᱸ ᱞᱟᱹᱜᱤᱫ ᱛᱮ ᱟᱵᱚ ᱠᱚ ᱢᱟᱹᱥᱤᱭᱮ ᱨᱟᱲᱟ ᱫᱩᱞ ᱟᱠᱟᱫ ᱵᱚᱱᱟ, ᱚᱱᱟ ᱜᱚᱞᱟᱢ ᱛᱮ ᱟᱞᱚ ᱫᱚ, ᱟᱨ ᱚᱱᱟ ᱡᱟᱦᱟᱸ ᱫᱚ ᱫᱟᱥᱚᱛᱛᱚ ᱛᱮ ᱟᱞᱚᱯᱮ ᱪᱟᱞᱟᱜᱼᱟ, ᱱᱚᱣᱟ ᱠᱟᱛᱷᱟᱭ ᱞᱟᱹᱭᱮᱜᱼᱟ᱾ ᱪᱮᱫᱟᱜ ᱞᱟᱛᱟᱨ ᱥᱮᱱᱟᱜ ᱨᱮ ᱞᱟᱹᱭᱮᱜᱼᱟ, ᱟᱸᱡᱚᱢ ᱛᱤᱧ ᱯᱮ ᱵᱟᱲᱮ, ᱤᱧ ᱯᱟᱹᱣᱞᱩᱥ ᱜᱤᱧ ᱢᱮᱛᱟᱯᱮ ᱠᱟᱱᱟ, ᱟᱯᱮ ᱯᱮ ᱠᱷᱟᱛᱱᱟᱜ ᱦᱚᱪᱚᱜ ᱠᱷᱟᱱ ᱵᱩᱡᱷᱟᱹᱜ ᱠᱟᱱᱟ ᱵᱟᱝᱢᱟ ᱠᱷᱨᱤᱥᱴ ᱫᱚ ᱟᱯᱮ ᱞᱟᱹᱜᱤᱫ ᱪᱮᱫ ᱯᱚᱨᱦᱚᱸ ᱦᱩᱭ ᱵᱟᱝ ᱠᱟᱱᱟ ᱢᱮᱱᱛᱮ᱾ ᱱᱚᱰᱮ ᱫᱚ ᱞᱟᱹᱭᱮᱜᱼᱟ ᱡᱮ ᱟᱜᱟᱨ ᱛᱮᱦᱮᱧ ᱟᱯᱮ ᱠᱚ ᱱᱚᱣᱟ ᱯᱮ ᱢᱟᱱᱟᱣᱮᱜᱼᱟ, ᱢᱟᱱᱮ ᱫᱚ ᱡᱤᱥᱩ ᱢᱟᱹᱥᱤ ᱫᱚ ᱟᱯᱮ ᱞᱟᱹᱜᱤᱫ ᱫᱚ ᱠᱳᱱᱳ ᱞᱮᱱᱟ ᱫᱮᱱᱟ, ᱡᱤᱥᱩ ᱢᱟᱹᱥᱤ ᱥᱟᱞᱟᱜ ᱛᱮᱫᱚ ᱠᱳᱱᱳ ᱟᱯᱮᱭᱟᱜ ᱥᱟᱹᱜᱟᱹᱭ ᱜᱮ ᱵᱟᱹᱱᱩᱜ ᱟᱹᱱᱤᱡ᱾ ᱢᱟᱱᱮ ᱫᱚ ᱩᱱᱤ ᱫᱚ ᱡᱟᱦᱟᱸ ᱡᱤᱥᱩ ᱢᱟᱹᱥᱤ ᱟᱯᱮᱭᱟᱜ ᱵᱟᱧᱪᱟᱣ ᱞᱟᱹᱜᱤᱫ ᱛᱮ ᱡᱟᱦᱟᱸᱭ ᱪᱤᱠᱟᱹ ᱟᱠᱟᱫᱼᱟ, ᱚᱱᱟ ᱟᱯᱮ ᱫᱚ ᱚᱱᱟ ᱥᱟᱞᱟᱜ ᱠᱳᱱᱳ ᱥᱚᱢᱯᱚᱨᱠᱚ ᱵᱟᱹᱱᱩᱜ ᱟᱹᱱᱤᱡ᱾ ᱢᱟᱱᱮ ᱫᱚ ᱟᱯᱮ ᱞᱟᱹᱜᱤᱫ ᱠᱳᱱᱳ ᱚᱱᱟ ᱫᱚ ᱨᱤᱞᱮᱥᱚᱱ ᱜᱮ ᱵᱟᱹᱱᱩᱜ ᱟᱹᱱᱤᱡ᱾ ᱱᱚᱰᱮ ᱱᱚᱣᱟ ᱠᱟᱛᱷᱟᱭ ᱞᱟᱹᱭᱮᱜᱼᱟ᱾ ᱟᱨᱦᱚᱸ ᱱᱚᱣᱟ ᱠᱟᱛᱷᱟ ᱱᱚᱰᱮ ᱚᱸᱰᱮ ᱜᱮ ᱚᱞ ᱟᱠᱟᱱᱟ, ᱞᱟᱛᱟᱨ ᱥᱮᱱ ᱡᱮᱛᱮ ᱵᱚ ᱯᱟᱲᱦᱟᱣᱮᱜᱼᱟ, ᱚᱸᱰᱮ ᱵᱚ ᱧᱟᱢ ᱫᱟᱲᱮᱭᱟᱜᱼᱟ ᱡᱮ, ᱟᱨ ᱟᱸᱡᱚᱢ ᱛᱤᱧ ᱯᱮ ᱵᱟᱲᱮ, ᱤᱧ ᱯᱟᱹᱣᱞᱩᱥ ᱜᱤᱧ ᱢᱮᱛᱟ ᱯᱮ ᱠᱟᱱᱟ, ᱟᱯᱮ ᱯᱮ ᱠᱷᱟᱛᱱᱟᱜ ᱦᱚᱪᱚᱜ ᱠᱷᱟᱱ ᱵᱩᱡᱷᱟᱹᱜ ᱠᱟᱱᱟ ᱵᱟᱝᱢᱟ ᱠᱷᱨᱤᱥᱴ ᱫᱚ ᱟᱯᱮ ᱞᱟᱹᱜᱤᱫ ᱪᱮᱫ ᱯᱚᱨᱦᱚᱸ ᱵᱟᱝ ᱠᱟᱱᱟ ᱢᱮᱱᱛᱮ᱾ ᱥᱟᱯᱷᱟ ᱛᱤᱧ ᱨᱚᱲ ᱫᱟᱲᱮᱭᱟᱜ ᱠᱟᱱᱟ, ᱠᱷᱟᱛᱱᱟᱜ ᱦᱚᱪᱚᱜ ᱠᱟᱱ ᱠᱚᱫᱚ ᱠᱚ ᱞᱟᱹᱭ ᱫᱚᱦᱲᱟ ᱠᱚ ᱠᱟᱱᱟ, ᱩᱱᱠᱩ ᱫᱚ ᱜᱚᱴᱟ ᱟᱹᱱ ᱫᱚᱦᱚᱭ ᱞᱟᱹᱜᱤᱫ ᱛᱚᱞ ᱟᱠᱟᱱᱟ ᱢᱮᱱᱛᱮ᱾ ᱛᱚ ᱱᱚᱰᱮᱱ ᱢᱤᱫᱴᱟᱝ ᱵᱤᱥᱚᱭ, ᱫᱷᱮᱭᱟᱱ ᱨᱮᱭᱟᱜ ᱵᱤᱥᱚᱭ ᱫᱚ ᱡᱮ ᱢᱮᱛᱟᱣ ᱠᱟᱱᱟ, ᱡᱟᱦᱟᱸᱭ ᱠᱚ ᱛᱮᱦᱮᱧ ᱠᱷᱟᱛᱱᱟᱜ ᱯᱮ ᱯᱩᱨᱟᱹᱣᱮᱜᱼᱟ, ᱠᱷᱟᱛᱱᱟᱜ ᱛᱮᱦᱮᱧ ᱯᱮ ᱡᱩᱫᱤ ᱯᱮ ᱪᱮᱫ ᱟᱠᱚ ᱠᱟᱱᱟ ᱟᱨ ᱠᱷᱟᱛᱱᱟᱜ ᱠᱟᱱᱟ ᱢᱮᱱᱛᱮ ᱟᱯᱮ ᱯᱮ ᱠᱷᱩᱫ ᱯᱮ ᱵᱷᱟᱹᱵᱤᱭᱮᱜᱼᱟ, ᱛᱟᱦᱚᱞᱮ ᱟᱯᱮ ᱠᱚ ᱪᱮᱫ ᱪᱤᱠᱟᱹ ᱦᱩᱭᱩᱜᱼᱟ? ᱢᱮᱱᱟ ᱡᱚᱛᱚ ᱟᱹᱱ ᱯᱩᱨᱟᱹᱣ ᱦᱩᱭᱩᱜᱼᱟ᱾ ᱟᱨ ᱱᱚᱰᱮ ᱮᱴᱟᱜ ᱴᱨᱟᱱᱥᱞᱮᱴ ᱡᱩᱫᱤ ᱵᱚ ᱪᱟᱞᱟᱜᱼᱟ, ᱚᱸᱰᱮ ᱢᱮᱱᱟᱜᱼᱟ ᱡᱚᱛᱚ ᱟᱹᱱ ᱯᱩᱨᱟᱹᱣ ᱞᱟᱹᱜᱤᱫ ᱨᱩᱬᱤ ᱠᱟᱱᱟ ᱵᱚ, ᱰᱤᱵᱮᱴᱚᱨ, ᱢᱟᱱᱮ ᱫᱚ ᱨᱩᱬᱤ, ᱱᱤᱛᱚᱜ ᱚᱱᱟ ᱠᱚ ᱯᱩᱨᱟᱹᱣ ᱦᱩᱭᱩᱜ ᱛᱟᱵᱚᱣᱟ᱾ ᱛᱚ ᱢᱟᱨᱮ ᱱᱤᱭᱚᱢ ᱱᱚᱣᱟᱭ ᱞᱟᱹᱭᱮᱫ ᱛᱟᱦᱮᱸᱫ ᱡᱮ ᱡᱚᱛᱚ ᱵᱮᱵᱚᱥᱛᱷᱟ ᱯᱩᱨᱟᱹᱜᱼᱟ ᱛᱚᱵᱮ ᱩᱛᱟᱹᱨ ᱟᱢ ᱫᱚ ᱡᱟᱦᱟᱸ ᱫᱚ ᱫᱷᱟᱨᱢᱤᱠᱮᱢ ᱜᱚᱬᱤᱛᱚᱜᱼᱟ ᱢᱮᱱᱛᱮ᱾ ᱢᱮᱱᱠᱷᱟᱱ ᱱᱚᱰᱮ ᱵᱚ ᱧᱮᱞᱮᱜᱼᱟ ᱡᱮ ᱱᱤᱛᱚᱜ ᱱᱚᱣᱟ ᱯᱟᱣᱞᱩᱥ ᱱᱚᱣᱟ ᱠᱟᱛᱷᱟᱭ ᱞᱟᱹᱭᱮᱜᱼᱟ ᱡᱮ ᱵᱟᱝᱟ, ᱪᱮᱫᱟᱜ ᱥᱮ ᱟᱨᱦᱚᱸ ᱞᱟᱛᱟᱨ ᱯᱚᱫ ᱡᱮᱛᱮ ᱵᱚᱲᱚ ᱵᱚ ᱞᱟᱹᱭᱮᱜᱼᱟ, ᱡᱚᱛᱚ ᱠᱷᱚᱱᱟᱜ ᱡᱟᱦᱟᱸ ᱫᱚ ᱵᱤᱯᱚᱫ ᱥᱴᱮᱴᱢᱮᱱᱴ ᱡᱟᱦᱟᱸ ᱫᱚ ᱟᱵᱚ ᱠᱚᱵᱚ ᱟᱛᱟᱝ ᱞᱮᱠᱷᱟᱱ ᱜᱟᱱᱚᱜᱼᱟ, ᱡᱟᱦᱟᱸ ᱫᱚ ᱵᱟᱭᱵᱮᱞ ᱨᱮᱭᱟᱜ ᱥᱤᱫᱷᱟᱱᱛᱚ ᱦᱚᱸ ᱱᱚᱰᱮ ᱥᱚᱫᱚᱨᱮᱜᱼᱟ᱾ ᱟᱯᱮ ᱢᱩᱫᱽ ᱠᱷᱚᱱ ᱚᱠᱚᱭ ᱟᱹᱱᱛᱮ ᱫᱷᱚᱨᱚᱢ ᱦᱚᱪᱚᱜ ᱯᱮ ᱢᱚᱱᱮᱫ ᱠᱟᱱ? ᱟᱯᱮ ᱢᱩᱫᱽ ᱠᱷᱚᱱ, ᱱᱚᱰᱮ ᱜᱟᱞᱟᱛᱤ ᱢᱚᱱᱰᱚᱞᱤ ᱛᱮ ᱞᱟᱹᱭᱮᱜᱼᱟ ᱯᱟᱣᱞᱩᱥ ᱡᱮ ᱟᱯᱮ ᱢᱩᱫᱽ ᱠᱷᱚᱱ ᱡᱟᱦᱟᱸᱭ ᱠᱚ ᱫᱷᱚᱨᱚᱢᱚᱜ ᱦᱚᱪᱚᱜ ᱯᱮ ᱢᱮᱱᱮᱫ ᱠᱟᱱ, ᱤᱱᱟᱹ, ᱦᱮᱸ, ᱟᱹᱱᱛᱮ, ᱤᱱᱟᱹᱛᱮ ᱟᱯᱮ ᱫᱚ ᱠᱷᱤᱥ ᱠᱷᱚᱱ ᱯᱮ ᱪᱷᱟᱰᱟ ᱟᱠᱟᱱᱟ ᱟᱨ ᱫᱟᱭᱟ ᱠᱷᱚᱱ ᱯᱮ ᱧᱩᱨ ᱟᱠᱟᱱᱟ᱾ ᱢᱟᱹᱥᱤ ᱠᱷᱚᱱᱟᱜ ᱯᱮ ᱪᱷᱟᱰᱟᱣ ᱟᱠᱟᱱᱟ ᱟᱨ ᱫᱟᱭᱟ ᱠᱷᱚᱱ ᱯᱮ ᱧᱩᱨ ᱟᱠᱟᱱᱟ᱾ ᱛᱚ ᱯᱟᱣᱞᱩᱥ ᱱᱚᱣᱟ ᱠᱟᱛᱷᱟ ᱪᱮᱫᱟᱜ ᱮ ᱞᱟᱹᱭᱮᱫᱼᱟ? ᱵᱩᱡᱷᱟᱹᱜ ᱠᱟᱱᱟ ᱵᱤᱥᱩ ᱵᱚᱭᱦᱟ, ᱡᱮ ᱡᱟᱦᱟᱸ ᱠᱟᱛᱷᱟ ᱨᱚᱲ ᱥᱟᱱᱟᱭᱮ ᱠᱟᱱᱟ, ᱡᱟᱦᱟᱸ ᱠᱤ ᱢᱮᱱᱫᱚ ᱠᱷᱟᱛᱱᱟ ᱦᱩᱭᱩᱜᱚᱜ ᱠᱤ ᱢᱮᱱᱫᱚ ᱡᱤᱨᱟᱹᱜ ᱢᱟᱦᱟ ᱦᱩᱭᱩᱜᱚᱜ, ᱢᱟᱱᱮ ᱟᱹᱱᱮᱢ ᱢᱟᱱᱟᱣᱮᱫ ᱠᱷᱟᱱ ᱫᱚ ᱡᱷᱚᱛᱚ ᱜᱮ᱾ ᱪᱮᱫᱟᱜ ᱥᱮ ᱱᱚᱣᱟ ᱢᱟ ᱡᱟᱦᱟᱸ ᱠᱤ ᱟᱹᱱ ᱨᱮᱱᱟᱜ 613ᱴᱤ ᱱᱤᱭᱚᱢ ᱨᱮᱜᱮ ᱦᱤᱡᱩᱜᱚᱜ ᱠᱟᱱᱟ᱾ ᱛᱟᱨ ᱢᱟᱱᱮ ᱡᱷᱚᱛᱚ ᱜᱮ ᱯᱩᱨᱟᱹᱣᱟᱢ, ᱛᱚᱵᱮ ᱮᱱᱟᱜ ᱵᱮᱵᱚᱥᱛᱷᱟ ᱞᱮᱠᱟ ᱛᱮᱫᱚ ᱫᱷᱟᱨᱢᱤᱠᱚᱜ ᱟᱢ, ᱱᱚᱣᱟ ᱠᱟᱛᱷᱟ ᱨᱚᱲᱮᱫ ᱠᱟᱱᱟ᱾ ᱦᱮᱸ, ᱦᱮᱸ᱾ ᱛᱚ ᱱᱚᱰᱮ ᱡᱟᱦᱟᱸ ᱵᱚ ᱧᱮᱞᱮᱫ ᱧᱮᱞᱮᱫ᱾ ᱛᱚ ᱟᱨ ᱪᱮᱫ ᱠᱚ ᱟᱹᱵᱤᱱᱟᱜ ᱢᱚᱱ ᱨᱮ ᱚᱱᱠᱟ ᱟᱹᱵᱤᱱᱟᱜ ᱥᱴᱟᱰᱤ ᱨᱮ ᱵᱟᱰᱟᱭ ᱢᱮᱱᱟᱜᱼᱟ? ᱛᱚ ᱱᱚᱰᱮ ᱠᱷᱚᱱᱟᱜ ᱥᱟᱯᱷᱟ ᱱᱚᱣᱟ ᱯᱚᱫ ᱜᱮ ᱥᱟᱯᱷᱟ ᱥᱚᱲᱮ ᱞᱟᱹᱭ ᱟᱵᱚᱱ ᱠᱟᱱᱟ ᱡᱮ ᱟᱵᱚ ᱫᱚ ᱢᱟᱹᱥᱤ ᱠᱷᱚᱱᱟᱜ ᱵᱚ ᱜᱮᱫ ᱵᱷᱮᱜᱟᱨ ᱟᱠᱟᱱᱟ᱾ ᱜᱮᱫ ᱵᱷᱮᱜᱟᱨ ᱨᱮᱭᱟᱜ ᱚᱨᱛᱷᱚ ᱫᱚ ᱛᱮᱦᱮᱧ ᱵᱮᱵᱚᱥᱛᱷᱟ ᱯᱩᱨᱟᱹᱣ ᱠᱚ ᱪᱷᱟᱰᱟ ᱟᱠᱟᱱᱟ᱾ ᱛᱚ ᱟᱵᱚ ᱚᱱᱩᱜᱨᱚᱦᱚ ᱫᱟᱭᱟ ᱠᱷᱚᱱᱟᱜ ᱚᱠᱟ ᱨᱮᱵᱚ ᱛᱟᱦᱮᱱᱟ? ᱛᱮᱦᱮᱧ ᱚᱱᱟᱛᱮ ᱵᱟᱨᱭᱟ ᱰᱚᱸᱜᱟ ᱨᱮ ᱞᱮᱵᱮᱫ ᱠᱟᱛᱮ ᱛᱟᱲᱟᱢ ᱠᱚᱫᱚ ᱵᱤᱯᱚᱫ ᱜᱮᱭᱟ᱾ ᱱᱚᱣᱟ ᱪᱮᱫᱟᱜ ᱞᱤᱧ ᱞᱟᱹᱭᱟ? ᱪᱮᱫᱟᱜ ᱥᱮ ᱱᱤᱛᱚᱜ ᱢᱟᱹᱥᱤ ᱦᱚᱸ ᱥᱚᱢᱚᱭ ᱨᱮ ᱧᱮᱞᱚᱜᱚᱜ ᱠᱟᱱᱟ ᱡᱮ ᱦᱚᱭᱛᱳ ᱡᱟᱱᱠᱟᱨᱤ ᱚᱵᱷᱟᱵ ᱨᱮᱭᱟᱜ, ᱦᱚᱭᱛᱳ ᱟᱵᱚ ᱠᱚ ᱥᱚᱴᱷᱤᱠ ᱥᱤᱠᱷᱱᱟᱹᱛ ᱚᱵᱷᱟᱵ ᱨᱮᱭᱟᱜ, ᱱᱚᱝᱠᱟ ᱦᱚᱸ ᱧᱮᱞᱚᱜᱚᱜ ᱡᱮ ᱛᱤᱱᱟᱹᱝ ᱜᱟᱱ ᱫᱚ ᱵᱮᱵᱚᱥᱛᱷᱟ ᱯᱟᱞᱚᱱ ᱠᱟᱛᱮ ᱦᱚᱸ ᱟᱵᱚ ᱫᱚ ᱚᱱᱩᱜᱨᱚᱦᱚ ᱨᱮᱦᱚᱸ ᱢᱮᱱᱟᱜ ᱵᱚ, ᱵᱮᱵᱚᱥᱛᱷᱟ ᱨᱮᱦᱚᱸ ᱢᱮᱱᱟᱜ ᱵᱚ, ᱚᱱᱩᱜᱨᱚᱦᱚ ᱨᱮ ᱢᱮᱱᱟᱜ ᱵᱚ, ᱵᱟᱨᱟᱵᱟᱨᱤ ᱨᱮ᱾ ᱛᱟᱨ ᱢᱟᱱᱮ ᱟᱫᱚ ᱱᱚᱰᱮ ᱟᱨᱦᱚᱸ ᱠᱚ ᱵᱤᱥᱣᱟᱥᱤ ᱠᱚ ᱵᱟᱝ ᱟᱵᱚ ᱠᱷᱨᱤᱥᱴᱟᱱ ᱵᱚᱭᱦᱟ ᱠᱚ ᱠᱚᱱᱯᱷᱤᱭᱩᱡᱚᱜᱼᱟ᱾ ᱡᱟᱦᱟᱸ ᱛᱤᱱᱟᱹᱜ ᱟᱵᱚ ᱵᱚ ᱧᱮᱞᱮᱫ ᱠᱟᱱᱟ, ᱡᱟᱦᱟᱸ ᱠᱤ ᱢᱚᱨᱟᱞ ᱤᱭᱟᱹ ᱱᱟᱦᱟᱜ, ᱡᱟᱦᱟᱸ ᱤᱥᱚᱨᱟᱜ ᱠᱮᱨᱮᱠᱴᱚᱨ ᱮ ᱥᱚᱫᱚᱨᱮᱫ ᱠᱟᱱᱟ, ᱛᱚ ᱱᱚᱣᱟ ᱠᱚᱫᱚ ᱟᱵᱚ ᱯᱩᱨᱟᱹ ᱜᱮᱵᱚ ᱢᱟᱱᱟᱣᱮᱫ ᱜᱮᱭᱟ᱾ ᱛᱚ ᱡᱟᱦᱟᱸ ᱠᱤ 10 ᱦᱩᱠᱩᱢ ᱨᱮ ᱢᱮᱱᱟᱜᱼᱟ, ᱛᱤᱱᱟᱹᱜ ᱜᱟᱱ ᱵᱮᱥ ᱵᱮᱥ ᱤᱭᱟᱹ, ᱛᱚ ᱱᱚᱣᱟ ᱠᱚ ᱤᱫᱤ ᱠᱟᱛᱮ ᱦᱚᱸᱠᱚ ᱠᱚᱱᱯᱷᱤᱭᱩᱡᱚᱜᱼᱟ ᱠᱚ᱾ ᱛᱚ ᱱᱚᱣᱟ ᱤᱫᱤ ᱠᱟᱛᱮ ᱟᱹᱵᱤᱱᱟᱜ ᱵᱟᱰᱟᱭ ᱨᱮ, ᱟᱹᱵᱤᱱᱟᱜ ᱥᱴᱟᱰᱤ ᱨᱮ ᱟᱨ ᱪᱮᱫ ᱠᱚ ᱢᱮᱱᱟᱜᱼᱟ? ᱛᱚ ᱵᱟᱰᱟᱭ ᱦᱩᱭᱩᱜᱼᱟ, ᱡᱟᱦᱟᱸ ᱫᱚ ᱤᱥᱚᱨ ᱵᱟᱵᱟ ᱡᱟᱦᱟᱸ ᱫᱚ ᱵᱟᱨᱭᱟ, ᱵᱤᱥᱮᱥ ᱠᱟᱭᱛᱮ ᱵᱟᱨᱭᱟ ᱞᱚ ᱮᱢ ᱞᱟᱜᱼᱟ, ᱡᱟᱦᱟᱸ ᱫᱚ ᱢᱤᱫᱴᱟᱝ ᱫᱚ ᱦᱩᱭᱩᱜ ᱠᱟᱱᱟ ᱥᱮᱨᱤᱢᱳᱱᱤᱭᱟᱞ ᱞᱚ, ᱡᱟᱦᱟᱸ ᱫᱚ ᱛᱤᱱᱟᱹᱝ ᱜᱟᱱ ᱨᱤᱛᱤ ᱱᱤᱛᱤ ᱟᱡ ᱮ ᱤᱥᱨᱟᱭᱮᱞ ᱦᱚᱲᱮ ᱮᱢᱟᱜ ᱠᱚ ᱛᱟᱦᱮᱸᱫ, ᱟᱨ ᱢᱤᱫᱴᱟᱝ ᱞᱚ ᱛᱟᱦᱮᱸ ᱞᱮᱱᱟ ᱢᱚᱨᱟᱞ ᱞᱚ, ᱱᱳᱭᱛᱤᱠ᱾ ᱟᱨ ᱚᱱᱟ ᱱᱳᱭᱛᱤᱠ ᱱᱤᱭᱚᱢ ᱨᱮ ᱟᱵᱚ ᱡᱩᱫᱤ ᱚᱱᱟ 10 ᱦᱩᱠᱩᱢ ᱨᱮᱵᱚᱱ ᱧᱮᱞᱟ, ᱡᱟᱦᱟᱸ ᱫᱚ ᱡᱤᱨᱟᱹᱜ ᱢᱟᱦᱟ ᱪᱷᱟᱰᱟ ᱠᱟᱛᱮ ᱟᱨ ᱡᱟᱦᱟᱸ ᱦᱩᱠᱩᱢ ᱠᱚ ᱛᱟᱦᱮᱸ ᱠᱟᱱᱟ, ᱚᱸᱰᱮ ᱤᱥᱚᱨ ᱵᱟᱵᱟ ᱟᱡᱟᱜ ᱠᱮᱨᱮᱠᱴᱚᱨ, ᱟᱡᱟᱜ ᱪᱚᱨᱤᱛᱨᱚ, ᱟᱡᱟᱜ ᱚᱱᱟᱭ ᱥᱚᱫᱚᱨᱮᱫ ᱛᱟᱦᱮᱸᱫ, ᱟᱡᱟᱜ ᱥᱚᱵᱷᱟᱵ ᱮ ᱥᱚᱫᱚᱨᱮᱫ ᱛᱟᱦᱮᱸᱫ᱾ ᱛᱚ ᱚᱴᱳᱢᱮᱴᱤᱠ ᱢᱤᱫᱴᱟᱝ ᱤᱥᱚᱨᱤᱡ ᱦᱚᱯᱚᱱ ᱠᱟᱛᱮ ᱚᱱᱟ ᱠᱚ ᱟᱵᱚ ᱠᱚᱨᱮ ᱦᱩᱭᱩᱜ ᱫᱚᱨᱠᱟᱨᱟ, ᱥᱮ ᱚᱱᱠᱟ ᱟᱵᱚ ᱠᱚ ᱞᱟᱦᱟᱜ ᱦᱩᱭᱩᱜᱼᱟ ᱢᱮᱱᱛᱮ ᱚᱱᱟ ᱥᱚᱫᱚᱨᱮᱫ ᱛᱟᱦᱮᱸᱫ᱾ ᱛᱚ ᱵᱮᱵᱚᱥᱛᱷᱟ ᱨᱮ ᱚᱱᱟ ᱠᱚ ᱚᱸᱰᱮ ᱵᱚᱱ ᱧᱮᱞᱮᱫ ᱛᱟᱦᱮᱸᱫ᱾ ᱛᱚ ᱚᱱᱟ ᱟᱫᱷᱟᱨ ᱛᱮ ᱡᱩᱫᱤ ᱵᱚᱱ ᱧᱮᱞᱟ, ᱛᱟᱦᱚᱞᱮ ᱟᱵᱚ ᱠᱚ ᱵᱩᱡᱷᱟᱹᱣ ᱦᱩᱭᱩᱜ ᱛᱟᱵᱚᱱᱟ ᱡᱮ ᱡᱟᱦᱟᱸ ᱫᱚ ᱱᱚᱰᱮ ᱯᱩᱨᱟᱹᱣᱟᱜ ᱵᱤᱥᱚᱭ ᱫᱚ ᱚᱠᱟ ᱠᱟᱱᱟ᱾ ᱛᱟᱨᱯᱚᱨᱮ ᱱᱟᱣᱟ ᱱᱤᱭᱚᱢ ᱥᱮᱫ ᱵᱚ ᱦᱤᱡᱩᱜᱚᱜ ᱠᱟᱱ ᱠᱷᱟᱱ ᱢᱟ ᱢᱟᱹᱥᱤᱦᱟᱜ ᱞᱚ ᱨᱮ ᱡᱟᱦᱟᱸ ᱵᱚ ᱧᱮᱞᱮᱫ ᱠᱟᱱᱟ, ᱟᱨ ᱩᱱᱤ ᱥᱤᱫᱷᱟᱹ ᱥᱤᱫᱷᱟᱹ ᱱᱚᱣᱟ ᱠᱟᱛᱷᱟ ᱵᱟᱨᱭᱟ ᱞᱚ ᱟᱵᱚᱭ ᱮᱢ ᱟᱠᱟᱫ ᱵᱚᱱᱟ᱾ ᱦᱮᱸ᱾ ᱡᱟᱦᱟᱸ ᱠᱤ ᱟᱵᱚ ᱡᱟᱦᱟᱸ ᱵᱚ ᱧᱮᱞᱮᱫ ᱠᱟᱱᱟ, ᱡᱟᱦᱟᱸ ᱢᱟᱹᱥᱤ ᱫᱩᱞᱟᱹᱲᱮᱢ ᱟᱨ ᱟᱲᱮ ᱯᱟᱥᱮ ᱨᱮ ᱫᱩᱞᱟᱹᱲ᱾ ᱛᱚ ᱵᱟᱨᱭᱟ ᱦᱩᱠᱩᱢ ᱨᱮᱜᱮ ᱡᱚᱛᱚ ᱵᱮᱵᱚᱥᱛᱷᱟ ᱫᱚ ᱯᱩᱨᱟᱹ ᱚᱸᱰᱮ ᱜᱮ ᱥᱟᱢᱤᱞ ᱟᱠᱟᱱᱟ᱾ ᱥᱟᱢᱤᱞ ᱟᱠᱟᱱᱟ᱾ ᱦᱮᱸ, ᱵᱟᱨᱭᱟ ᱦᱩᱠᱩᱢ ᱨᱮᱜᱮ᱾ ᱛᱚ ᱡᱟᱦᱟᱸᱭ ᱤᱥᱚᱨ ᱫᱩᱞᱟᱹᱲᱮ ᱠᱟᱱᱟ, ᱩᱱᱤ ᱫᱚ ᱟᱲᱮ ᱯᱟᱥᱮ ᱨᱮᱱ ᱦᱚᱸᱭ ᱫᱩᱞᱟᱹᱲ ᱠᱚᱣᱟ, ᱫᱩᱞᱟᱹᱲ ᱠᱚᱣᱟ᱾ ᱛᱚ ᱱᱚᱣᱟ ᱦᱩᱭᱩᱜ ᱠᱟᱱᱟ ᱵᱮᱵᱚᱥᱛᱷᱟ ᱨᱮᱭᱟᱜ ᱡᱟᱦᱟᱸ ᱫᱚ ᱱᱤᱛᱚᱜ ᱢᱤᱫ ᱵᱷᱟᱜᱽ ᱵᱚᱱ ᱧᱮᱞᱮᱜᱼᱟ ᱡᱮ ᱵᱮᱵᱚᱥᱛᱷᱟ ᱫᱚ ᱡᱩᱫᱤ ᱵᱚᱱ ᱞᱟᱹᱜᱩ ᱯᱩᱨᱚᱱᱮᱜᱼᱟ, ᱛᱟᱦᱚᱞᱮ ᱟᱵᱚ ᱞᱟᱹᱜᱤᱫ ᱟᱹᱰᱤᱜᱟᱱ ᱵᱤᱯᱚᱫᱚᱜᱼᱟ᱾ ᱛᱚ ᱚᱱᱟ ᱠᱚᱨᱮ ᱠᱷᱚᱱᱟᱜ ᱟᱨᱚ ᱠᱤᱪᱷᱩ ᱯᱚᱫ ᱡᱩᱫᱤ ᱟᱵᱚ ᱠᱚ ᱞᱟᱦᱟ ᱥᱮᱱ, ᱡᱟᱦᱟᱸ ᱫᱚ ᱜᱟᱞᱟᱛᱤ ᱯᱩᱛᱷᱤ ᱠᱷᱚᱱᱟᱜ ᱜᱮᱵᱚᱱ ᱧᱮᱞᱟ, ᱛᱟᱦᱚᱞᱮ ᱚᱸᱰᱮ ᱦᱚᱸ ᱛᱤᱱᱟᱹᱜ ᱜᱟᱱ ᱵᱤᱥᱚᱭ ᱢᱮᱱᱟᱜᱼᱟ᱾ ᱛᱚ ᱵᱮᱵᱚᱥᱛᱷᱟ ᱯᱩᱨᱟᱹᱣ ᱞᱟᱹᱜᱤᱫ ᱛᱮ ᱠᱩᱨᱩᱢᱩᱴᱩ ᱠᱚᱦᱚᱸ ᱛᱤᱱᱟᱹᱜ ᱜᱟᱱ ᱵᱟᱭᱵᱮᱞ ᱟᱹᱰᱤ ᱟᱵᱚ ᱠᱚᱭ ᱣᱟᱨᱱᱤᱝ ᱮ ᱮᱢᱚᱜ ᱠᱟᱱᱟ ᱡᱮ ᱥᱨᱟᱯ ᱟᱠᱟᱱ ᱠᱟᱱᱟ ᱯᱮ ᱟᱯᱮ, ᱥᱨᱟᱯ ᱟᱠᱟᱱᱟ ᱯᱮ᱾ ᱚᱱᱟ ᱯᱚᱫ ᱡᱟᱦᱟᱸ ᱫᱚ ᱜᱟᱞᱟᱛᱤ 2 ᱨᱮᱭᱟᱜ 10 ᱯᱚᱫᱮ ᱞᱟᱹᱭᱮᱜᱼᱟ, ᱟᱨ ᱱᱚᱰᱮ ᱠᱚ ᱤᱝᱞᱤᱥ ᱨᱮ ᱱᱚᱝᱠᱟ ᱥᱚᱫᱚᱨᱮᱜᱼᱟ, "For as many as are of the works of the law are under the curse." ᱢᱮᱱᱟ ᱡᱟᱦᱟᱸ ᱛᱤᱱᱟᱹᱜ ᱟᱯᱮ ᱛᱮᱦᱮᱧ ᱵᱮᱵᱚᱥᱛᱷᱟ ᱯᱮ ᱠᱟᱹᱢᱤᱭᱮᱫ, ᱩᱱᱠᱩ ᱫᱚ ᱟᱨ ᱛᱮᱦᱮᱧ ᱥᱨᱟᱯ ᱟᱱᱰᱟᱨ ᱨᱮ ᱢᱮᱱᱟᱜ ᱯᱮᱭᱟ ᱢᱮᱱᱛᱮ ᱞᱟᱹᱭᱮᱜᱼᱟ᱾ ᱥᱨᱟᱯᱤᱛ ᱜᱮᱭᱟ ᱯᱮ᱾ ᱥᱨᱟᱯᱤᱛ ᱜᱮᱭᱟ ᱯᱮ ᱢᱮᱱᱛᱮ ᱞᱟᱹᱭᱮᱜᱼᱟ᱾ "For it is written", ᱢᱮᱱᱟ ᱱᱚᱣᱟ ᱚᱞ ᱟᱠᱟᱱᱟ, "Cursed is everyone who does not continue all things which are written in the book of the law to do them." ᱟᱫᱚ ᱢᱮᱱᱮᱜᱼᱟ ᱡᱮ ᱡᱟᱦᱟᱸᱭ ᱠᱚ ᱛᱮᱦᱮᱧ ᱯᱩᱨᱟᱹᱣ ᱞᱟᱹᱜᱤᱫ ᱛᱮ ᱯᱩᱨᱟᱹᱯᱩᱨᱤ ᱵᱮᱵᱚᱥᱛᱷᱟ ᱨᱮ ᱡᱟᱦᱟᱸ ᱚᱞ ᱟᱠᱟᱱᱟ, ᱚᱱᱟ ᱡᱚᱠᱷᱚᱱ ᱵᱟᱠᱚ ᱯᱩᱨᱟᱹᱣᱮᱫ ᱠᱷᱟᱱ ᱫᱚ ᱱᱩᱠᱩ ᱫᱚ ᱠᱟᱹᱥ ᱨᱮᱱ, ᱦᱮᱸ, ᱟᱯᱮ ᱫᱚ ᱥᱨᱟᱯᱤᱛ ᱠᱟᱱᱟ ᱯᱮ ᱢᱮᱱᱛᱮ ᱞᱟᱹᱭᱮᱜᱼᱟ᱾ ᱟᱨ ᱞᱟᱛᱟᱨ ᱯᱚᱫ ᱨᱮ ᱞᱟᱹᱭᱮᱜᱼᱟ, "But that no one is justified by the law in the sight of God is evident, for the just shall live by faith." ᱱᱚᱰᱮ ᱢᱮᱱᱮᱜᱼᱟ ᱡᱮ ᱛᱮᱦᱮᱧ ᱫᱷᱟᱨᱢᱤᱠ ᱵᱮᱵᱚᱥᱛᱷᱟ ᱵᱮᱵᱚᱥᱛᱷᱟ ᱞᱮᱠᱟᱛᱮ ᱵᱟᱭ ᱫᱷᱟᱨᱢᱤᱠ ᱵᱟᱭ ᱫᱷᱟᱨᱢᱤᱠ ᱫᱟᱲᱮᱭᱟᱜᱼᱟ ᱤᱥᱚᱨᱟᱜ ᱫᱨᱤᱥᱴᱤ ᱨᱮ᱾ ᱯᱟᱹᱛᱭᱟᱹᱣ ᱦᱚᱛᱮ ᱛᱮᱜᱮ ᱫᱷᱟᱨᱢᱤᱠ ᱠᱟᱛᱷᱟ ᱱᱚᱰᱮ ᱟᱨ ᱚᱱᱟ 2 ᱨᱮᱭᱟᱜ ᱜᱮ ᱡᱮᱛᱮ ᱵᱮᱲᱟ ᱟᱨᱦᱚᱸ ᱵᱚᱱ ᱧᱮᱞᱮᱜᱼᱟ ᱡᱮ 16 ᱯᱚᱫ ᱨᱮ, "Knowing that", ᱢᱮᱱᱟ ᱱᱚᱣᱟ ᱵᱟᱲᱟᱭ ᱯᱮ ᱡᱮ "a man is not justified by the works of the law", ᱢᱮᱱᱮ ᱵᱮᱵᱚᱥᱛᱷᱟ ᱨᱮᱭᱟᱜ ᱠᱟᱹᱢᱤ ᱦᱚᱛᱮ ᱫᱚ ᱢᱤᱫᱴᱟᱝ ᱦᱚᱲ ᱫᱚ ᱫᱷᱟᱨᱢᱤᱠ ᱢᱮᱱᱛᱮ ᱵᱟᱭ ᱞᱮᱠᱷᱟᱜᱼᱟ, ᱢᱟᱱᱮ ᱤᱥᱚᱨ ᱥᱟᱢᱱᱟ ᱨᱮ ᱵᱮᱫᱳᱥᱤ ᱢᱮᱱᱛᱮ ᱵᱟᱭ ᱞᱮᱠᱷᱟᱜᱼᱟ᱾ ᱢᱮᱱᱠᱷᱟᱱ "but by faith in Jesus Christ", ᱢᱮᱱᱟ ᱢᱟᱹᱥᱤ ᱯᱟᱹᱛᱭᱟᱹᱣ ᱦᱚᱛᱮ ᱛᱮ, "even we have believed in Christ Jesus", ᱪᱮᱫᱟᱜ ᱥᱮ ᱟᱵᱚ ᱦᱚᱸ ᱢᱟᱹᱥᱤ ᱭᱤᱥᱩ ᱨᱮ ᱯᱟᱹᱛᱭᱟᱹᱣ ᱠᱟᱱᱟ, "that we might be justified by faith in Christ", ᱡᱤᱥᱩ ᱢᱟᱹᱥᱤ ᱨᱮ ᱯᱟᱹᱛᱭᱟᱹᱣ ᱦᱚᱛᱮ ᱛᱮ ᱟᱵᱚ ᱵᱚ ᱫᱷᱟᱨᱢᱤᱠ ᱢᱮᱱᱛᱮ ᱵᱚ ᱜᱚᱬᱤᱛᱚᱜ ᱠᱟᱱᱟ᱾ "Not by the works of the law", ᱢᱟᱱᱮ ᱠᱟᱹᱢᱤ ᱦᱚᱛᱮ ᱫᱚ ᱵᱟᱝᱟ᱾ "For by the works of the law no flesh shall be justified." ᱛᱚ ᱱᱚᱰᱮ ᱠᱷᱚᱱᱟᱜ ᱢᱤᱫᱴᱟᱝ ᱥᱟᱯᱷᱟ ᱥᱟᱲᱟᱣ ᱵᱩᱡᱷᱟᱹᱣ ᱫᱟᱲᱮᱭᱟᱜ ᱠᱟᱱᱟ ᱡᱮ ᱵᱮᱵᱚᱥᱛᱷᱟ ᱛᱷᱚᱯᱟᱣ ᱫᱚ ᱛᱤᱱᱟᱹᱜ ᱵᱤᱯᱚᱫ ᱠᱟᱱᱟ, ᱩᱫᱽᱫᱷᱟᱨ ᱞᱟᱹᱜᱤᱫ ᱦᱚᱸ ᱟᱨ ᱥᱚᱴᱷᱤᱠ ᱯᱟᱹᱛᱭᱟᱹᱣ ᱨᱮᱦᱚᱸ ᱟᱵᱚ ᱠᱚᱣᱟᱜ ᱪᱮᱫ ᱟᱸᱪ ᱮ ᱟᱹᱜᱩᱭᱮᱫᱼᱟ᱾ ᱛᱚ ᱵᱟᱨ ᱵᱟᱨ ᱱᱚᱣᱟ ᱞᱟᱹᱭ ᱨᱮᱭᱟᱜ ᱱᱚᱣᱟ ᱜᱮ ᱚᱨᱛᱷᱚ ᱠᱟᱱᱟ ᱡᱮ ᱟᱵᱚ ᱠᱚ ᱵᱤᱵᱽᱞᱤᱠᱟᱞ ᱥᱤᱫᱽᱫᱷᱟᱱᱛᱚ, ᱵᱟᱭᱵᱮᱞ ᱪᱮᱫ ᱟᱵᱚ ᱠᱚ ᱟᱵᱚᱣᱟᱜ ᱢᱤᱫᱴᱟᱝ ᱥᱚᱴᱷᱤᱠ ᱥᱤᱠᱷᱱᱟᱹᱛ ᱪᱮᱫ ᱮ ᱮᱢᱚᱜ ᱠᱟᱱᱟ, ᱟᱨ ᱱᱚᱣᱟ ᱟᱫᱷᱟᱨ ᱛᱮ ᱟᱵᱚᱣᱟᱜ ᱛᱮᱦᱮᱧ ᱥᱟᱱᱟᱢ ᱢᱟᱹᱥᱤᱭᱟᱜ ᱟᱵᱚᱣᱟᱜ ᱠᱟᱹᱢᱤ ᱰᱟᱦᱟᱨ, ᱟᱵᱚ ᱡᱟᱦᱟᱸ ᱛᱤᱱᱟᱹᱜ ᱜᱮ ᱟᱵᱚ ᱠᱚᱵᱚ ᱯᱟᱹᱛᱭᱟᱹᱜ ᱠᱟᱱᱟ, ᱚᱱᱟ ᱵᱤᱥᱚᱭ ᱟᱵᱚᱣᱟᱜ ᱨᱤᱞᱮᱴ ᱦᱩᱭᱩᱜ ᱫᱚᱨᱠᱟᱨ ᱤᱥᱚᱨᱟᱜ ᱠᱟᱛᱷᱟ ᱥᱟᱞᱟᱜ ᱟᱫᱚ ᱛᱮ᱾ ᱟᱹᱰᱤ ᱥᱚᱢᱚᱭ ᱨᱮ ᱵᱤᱥᱩ ᱵᱚᱭᱦᱟ ᱱᱚᱣᱟᱧ ᱢᱮᱱᱟ ᱡᱮ ᱡᱟᱦᱟᱸ ᱛᱤᱱᱟᱹᱜ ᱱᱚᱣᱟ ᱵᱷᱤᱰᱤᱭᱳ ᱠᱚ ᱧᱮᱞᱮᱫ ᱠᱟᱱᱟ, ᱡᱮ ᱟᱹᱰᱤ ᱥᱚᱢᱚᱭ ᱨᱮ ᱡᱟᱦᱟᱸ ᱯᱚᱨᱚᱢᱯᱚᱨᱟ ᱠᱷᱚᱱᱟᱜ ᱦᱮᱡ ᱟᱠᱟᱱᱟ, ᱟᱹᱰᱤ ᱜᱟᱱ ᱠᱚ ᱞᱟᱹᱭᱟᱠᱚ ᱡᱮ ᱞᱟᱹᱭ ᱦᱚᱴᱚ ᱟᱠᱟᱫ ᱞᱮᱭᱟ ᱠᱚ, ᱥᱮ ᱱᱩᱭ ᱠᱚ ᱪᱮᱫ ᱦᱚᱴᱚ ᱟᱠᱟᱫ ᱞᱮᱭᱟ ᱠᱚ ᱟᱞᱮ ᱨᱮᱱ ᱦᱟᱯᱲᱟᱢ ᱠᱚ ᱥᱮ ᱢᱟᱨᱮ ᱤᱭᱟᱹ ᱠᱚ, ᱢᱩᱨᱩᱵᱤ ᱠᱚ, ᱛᱚ ᱚᱱᱟ ᱫᱚ ᱪᱤᱠᱟᱹ ᱛᱮᱞᱮ ᱥᱟᱦᱟ ᱜᱤᱰᱤᱭᱟ? ᱥᱮ ᱱᱚᱣᱟ ᱡᱤᱨᱟᱹᱜ ᱢᱟᱦᱟ ᱤᱫᱤ ᱠᱟᱛᱮ ᱠᱚ ᱱᱚᱣᱟ ᱠᱚᱠᱚ ᱞᱟᱹᱭ ᱟᱠᱟᱫ ᱞᱮᱭᱟ᱾ ᱛᱚ ᱢᱟᱲᱟᱝ ᱵᱤᱥᱚᱭ ᱵᱟᱲᱟᱭ ᱦᱩᱭᱩᱜᱼᱟ ᱡᱮ ᱵᱚᱪᱚᱱ ᱠᱷᱚᱫᱟ ᱟᱨ ᱚᱠᱚᱭ ᱦᱚᱸ ᱵᱟᱭ ᱢᱟᱨᱟᱝ᱾ ᱢᱮᱱᱫᱚ, ᱢᱟᱱᱮ ᱵᱚᱪᱚᱱ ᱫᱚ ᱡᱚᱛᱚ ᱠᱷᱚᱱᱟᱜ ᱥᱴᱮᱱᱰᱟᱨᱰ ᱠᱟᱱᱟ, ᱡᱟᱦᱟᱸ ᱠᱤ ᱢᱩᱨᱩᱵᱤ ᱠᱚᱨᱮ ᱠᱷᱚᱱᱟᱜ ᱦᱚᱸ ᱠᱤ ᱡᱟᱦᱟᱸᱭ ᱯᱟᱥᱴᱚᱨ ᱠᱚᱨᱮ ᱠᱷᱚᱱᱟᱜ ᱦᱚᱸ ᱡᱚᱛᱚ ᱠᱷᱚᱱᱟᱜ ᱩᱱᱤ ᱫᱚ ᱪᱮᱛᱟᱱ ᱤᱭᱟᱹ ᱨᱤᱱᱤᱡ ᱤᱭᱟᱹ ᱠᱟᱱᱟᱭ, ᱢᱟᱱᱮ ᱥᱴᱮᱱᱰᱟᱨᱰ ᱞᱮᱵᱮᱞ ᱤᱭᱟᱹ ᱠᱟᱱᱟᱭ᱾ ᱛᱚ ᱟᱨ ᱛᱚ ᱵᱩᱡᱷᱟᱹᱣ ᱱᱚᱣᱟ ᱞᱟᱹᱠᱛᱤ ᱠᱟᱱᱟ ᱡᱮ ᱡᱟᱦᱟᱸᱭ ᱟᱵᱚᱨᱮᱱ ᱯᱨᱚᱵᱷᱩ ᱨᱮᱱ ᱫᱟᱥ ᱠᱚᱠᱚ ᱞᱟᱹᱭ ᱟᱠᱟᱫᱼᱟ ᱥᱮ ᱟᱵᱚ ᱠᱚ ᱢᱩᱨᱩᱵᱤ ᱚᱱᱟ ᱞᱟᱦᱟᱨᱮ ᱯᱨᱚᱵᱷᱩ ᱨᱮᱱ ᱯᱩᱛᱷᱤ ᱠᱚ ᱞᱟᱹᱭ ᱦᱚᱴᱚ ᱟᱠᱟᱫᱼᱟ, ᱛᱚ ᱚᱱᱟ ᱵᱟᱭᱵᱮᱞ ᱠᱷᱚᱫᱟ ᱜᱮᱠᱚ ᱨᱚᱲ ᱟᱠᱟᱫᱼᱟ, ᱢᱮᱱᱠᱷᱟᱱ ᱵᱟᱭᱵᱮᱞ ᱚᱱᱟ ᱥᱟᱹᱦᱤ ᱨᱮ ᱪᱮᱫ ᱞᱮᱠᱟ ᱨᱮ ᱨᱚᱲᱮᱫᱼᱟ, ᱱᱚᱣᱟ ᱟᱵᱚ ᱠᱚ ᱵᱩᱡᱷᱟᱹᱣ ᱦᱩᱭᱩᱜᱼᱟ, ᱵᱟᱲᱟᱭ ᱦᱩᱭᱩᱜᱼᱟ ᱡᱮ ᱚᱱᱟ ᱨᱮᱭᱟᱜ ᱚᱨᱛᱷᱚ ᱵᱟᱝᱟ ᱩᱱᱠᱩᱣᱟᱜ ᱠᱟᱛᱷᱟ ᱵᱚ ᱚᱱᱟᱫᱚᱨᱮᱜᱼᱟ᱾ ᱯᱟᱞᱮᱫ ᱪᱚ ᱩᱱᱤ ᱤᱱᱟᱹᱜ ᱵᱟᱭ ᱵᱟᱲᱟᱭ ᱟᱠᱟᱫᱼᱟ, ᱚᱱᱟ ᱵᱟᱭ ᱵᱩᱡᱷᱟᱹᱣ ᱟᱠᱟᱫᱼᱟ, ᱡᱟᱦᱟᱸ ᱯᱚᱨᱮ ᱩᱱᱠᱩᱣᱟᱜ ᱛᱤᱱᱟᱹᱜ ᱜᱟᱱ ᱜᱟᱞᱟᱛ ᱟᱵᱚ ᱠᱚ ᱛᱮᱦᱮᱧ ᱟᱵᱚ ᱟᱯᱱᱟᱨ ᱠᱟᱛᱮ ᱡᱟᱦᱟᱸ ᱫᱚ ᱵᱟᱭᱵᱮᱞᱟᱜ, ᱡᱟᱦᱟᱸ ᱫᱚ ᱵᱚᱪᱚᱱ ᱮᱜᱮᱱᱥᱴ ᱨᱮᱵᱚ ᱪᱟᱞᱟᱜ ᱠᱟᱱᱟ᱾ ᱟᱨ ᱵᱚᱪᱚᱱ ᱮᱜᱮᱱᱥᱴ ᱨᱮᱵᱚ ᱪᱟᱞᱟᱜ ᱠᱷᱟᱱ ᱫᱚ ᱟᱫᱚ ᱚᱠᱟ ᱞᱮᱠᱟ ᱦᱩᱭᱩᱜᱼᱟ? ᱛᱮᱦᱮᱧ ᱤᱥᱚᱨᱟᱜ ᱠᱟᱛᱷᱟ ᱵᱚ ᱯᱟᱲᱦᱟᱜ ᱠᱷᱟᱱ ᱫᱚ ᱤᱥᱚᱨᱟᱜ ᱠᱟᱛᱷᱟ ᱠᱷᱚᱱᱟᱜ ᱜᱮ ᱚᱠᱟ ᱵᱤᱥᱚᱭ, ᱡᱚᱛᱚᱣᱟᱜ ᱵᱤᱥᱚᱭ ᱡᱟᱸᱪ ᱦᱩᱭᱩᱜ ᱫᱚᱨᱠᱟᱨ ᱢᱟᱱᱮ ᱠᱟᱱᱟ᱾ ᱫᱚ ᱱᱚᱣᱟ ᱟᱹᱵᱤᱱ ᱢᱮᱱ ᱥᱟᱱᱟᱭᱮᱫ ᱵᱤᱱᱟ, ᱡᱟᱦᱟᱸ ᱠᱤ ᱟᱹᱰᱤ ᱥᱚᱢᱚᱭ ᱨᱮ ᱢᱩᱨᱩᱵᱤ ᱥᱮ ᱢᱟᱱᱮ ᱵᱟᱭᱵᱮᱞ ᱠᱷᱚᱱᱟᱜ ᱢᱩᱠᱷᱭᱚ ᱥᱛᱷᱟᱱ ᱵᱚ ᱮᱢᱟ ᱠᱚ ᱠᱟᱱᱟ, ᱢᱟᱱᱮ ᱵᱟᱭᱵᱮᱞ ᱫᱚ ᱟᱵᱚ ᱢᱮᱱ ᱵᱟᱝ ᱢᱩᱠᱷᱭᱚ ᱥᱛᱷᱟᱱ ᱵᱟᱵᱚ ᱮᱢᱟᱜ ᱠᱟᱱᱟ, ᱱᱚᱣᱟ ᱠᱟᱛᱷᱟ ᱟᱹᱵᱤᱱ ᱦᱮᱸ, ᱱᱤᱦᱟᱹᱛᱤ, ᱱᱤᱦᱟᱹᱛᱤ᱾ ᱛᱚ ᱚᱱᱟᱛᱮ ᱟᱵᱚ ᱠᱚ, ᱟᱹᱞᱤᱧ ᱱᱚᱰᱮ ᱵᱟᱹᱞᱤᱧ ᱞᱟᱹᱭᱮᱫᱼᱟ ᱡᱮ ᱢᱩᱨᱩᱵᱤ ᱠᱚ ᱚᱱᱟᱫᱚᱨᱚᱜ ᱠᱟᱱᱟ, ᱱᱚᱣᱟ ᱫᱚ, ᱚᱱᱟ ᱫᱚ ᱵᱟᱝ᱾ ᱢᱮᱱᱠᱷᱟᱱ ᱮᱠᱚᱨᱰᱤᱝ ᱴᱩ ᱵᱟᱭᱵᱮᱞ, ᱵᱟᱭᱵᱮᱞ ᱦᱤᱥᱟᱹᱵ ᱛᱮ ᱟᱜᱟᱨ ᱥᱟᱹᱦᱤ ᱵᱟᱝ ᱠᱟᱱᱟ, ᱚᱱᱟ ᱫᱚ ᱥᱟᱹᱦᱤ ᱜᱮ ᱵᱟᱝ ᱠᱟᱱᱟ ᱢᱮᱱᱛᱮ ᱟᱵᱚ ᱠᱚ ᱦᱟᱛᱟᱣ ᱦᱩᱭᱩᱜ ᱛᱟᱵᱚᱱᱟ᱾ ᱟᱨ ᱚᱱᱟ ᱤᱫᱤ ᱠᱟᱛᱮ ᱱᱚᱰᱮ ᱫᱚ ᱟᱨ ᱟᱞᱟᱜᱽ ᱵᱤᱥᱚᱭ ᱡᱮ ᱟᱨ ᱪᱮᱫ ᱦᱚᱸ ᱠᱚᱢᱯᱨᱳᱢᱟᱭᱤᱡᱽ ᱫᱚ ᱵᱟᱝ ᱞᱟᱹᱭ, ᱪᱮᱫᱟᱜ ᱥᱮ ᱤᱥᱚᱨᱟᱜ ᱵᱚᱪᱚᱱ ᱦᱤᱥᱟᱹᱵ ᱛᱮᱜᱮ ᱡᱤᱥᱩ ᱢᱟᱹᱥᱤ ᱠᱷᱩᱫ ᱮ ᱞᱟᱹᱭ ᱠᱟᱜᱼᱟ ᱡᱮ ᱤᱧᱟᱹᱜ ᱞᱟᱹᱭ ᱟᱠᱟᱱ ᱵᱚᱪᱚᱱ ᱛᱮᱜᱮ ᱟᱯᱮ ᱫᱚ ᱵᱤᱪᱟᱹᱨ ᱦᱩᱭᱩᱜᱼᱟ᱾ ᱛᱮᱦᱮᱧ ᱡᱟᱦᱟᱸ ᱯᱟᱣᱞᱩᱥ ᱡᱟᱦᱟᱸ ᱠᱟᱛᱷᱟ, ᱡᱟᱦᱟᱸ ᱨᱮᱵᱷᱮᱞᱮᱥᱚᱱ ᱮ ᱧᱟᱢ ᱟᱠᱟᱫᱼᱟ, ᱚᱱᱟ ᱨᱮᱵᱷᱮᱞᱮᱥᱚᱱ ᱟᱫᱷᱟᱨ ᱛᱮ ᱛᱮᱦᱮᱧ ᱜᱟᱯᱟ ᱦᱟᱜ ᱫᱤᱱ ᱨᱮ ᱟᱵᱚᱣᱟᱜ ᱥᱟᱱᱟᱢᱟᱜ ᱵᱤᱥᱚᱭ ᱟᱵᱚ ᱠᱚᱣᱟᱜ ᱵᱟᱪᱷᱟᱣ ᱛᱩᱫᱚᱜᱼᱟ᱾ ᱛᱚ ᱚᱱᱟ ᱟᱫᱷᱟᱨ ᱛᱮ ᱛᱮᱦᱮᱧ ᱡᱩᱫᱤ ᱵᱚᱱ ᱧᱮᱞᱟ ᱡᱮ ᱚᱱᱟᱛᱮ ᱡᱟᱦᱟᱸ ᱫᱚ ᱡᱤᱨᱟᱹᱜ ᱢᱟᱦᱟ ᱨᱮᱭᱟᱜ ᱠᱟᱹᱢᱤ ᱜᱟᱱᱚᱜᱼᱟ ᱥᱮ ᱵᱟᱝᱟ, ᱱᱚᱣᱟ ᱫᱚ ᱠᱳᱱᱳ ᱥᱟᱹᱜᱟᱹᱭ ᱜᱮ ᱵᱟᱹᱱᱩᱜ ᱟᱹᱱᱤᱡ ᱟᱵᱚ ᱠᱚ ᱢᱟᱹᱥᱤ ᱦᱚᱲ ᱠᱚ ᱞᱟᱹᱜᱤᱫ ᱛᱮ᱾ ᱛᱚ ᱱᱚᱣᱟ ᱤᱫᱤ ᱠᱟᱛᱮ ᱟᱨ ᱵᱟᱲᱟᱭ ᱞᱟᱹᱜᱤᱫ ᱛᱮ ᱪᱮᱫ ᱦᱚᱸ ᱠᱩᱨᱩᱢᱩᱴᱩ ᱵᱤᱥᱚᱭ ᱜᱮ ᱵᱟᱹᱱᱩᱜ ᱟᱹᱱᱤᱡ᱾ ᱥᱟᱯ ᱥᱟᱯ ᱞᱟᱹᱭ ᱟᱵᱚ ᱞᱟᱹᱜᱤᱫ ᱜᱮ ᱵᱟᱝ ᱠᱟᱱᱟ᱾ ᱵᱟᱝ ᱠᱟᱱᱟ᱾ ᱛᱚ ᱚᱱᱟ ᱨᱮᱭᱟᱜ ᱠᱩᱠᱞᱤ ᱜᱮ ᱵᱟᱝ ᱨᱟᱠᱟᱵᱼᱟ ᱡᱮ ᱠᱟᱹᱢᱤ ᱜᱟᱱᱚᱜᱼᱟ ᱥᱮ ᱵᱟᱝ ᱜᱟᱱᱚᱜᱼᱟ ᱥᱮ ᱱᱚᱣᱟ ᱠᱚ ᱵᱟᱵᱚᱫ ᱛᱮ᱾ ᱠᱩᱠᱞᱤ ᱜᱮ ᱜᱟᱞᱟᱛᱟ ᱡᱟᱦᱟᱸ᱾ ᱠᱩᱠᱞᱤ ᱜᱮ ᱜᱟᱞᱟᱛᱟ᱾ ᱢᱮᱱᱠᱷᱟᱱ ᱱᱚᱰᱮ ᱚᱱᱟᱛᱮ ᱟᱵᱚ ᱠᱚ ᱡᱟᱦᱟᱸ ᱫᱚ ᱟᱵᱚ ᱞᱟᱹᱜᱤᱫ ᱵᱟᱝ ᱠᱟᱱᱟ, ᱚᱱᱟ ᱫᱤᱱ ᱞᱟᱹᱜᱤᱫ ᱫᱚ ᱪᱮᱫ ᱮᱢ ᱪᱚᱨᱪᱟᱭᱟ, ᱪᱮᱫ ᱮᱢ ᱟᱛᱟᱝᱟ ᱡᱮ ᱱᱚᱣᱟ ᱫᱤᱱ ᱤᱧᱟᱹᱜ ᱠᱟᱱ ᱜᱮᱭᱟ ᱢᱮᱱᱛᱮ? ᱡᱟᱦᱟᱸ ᱞᱮᱠᱟ ᱟᱞᱟᱝ ᱜᱟᱞᱟᱛᱤ ᱨᱮᱞᱟᱝ ᱠᱟᱛᱷᱟ ᱠᱮᱫ ᱞᱮᱠᱟ ᱡᱮ ᱵᱷᱟᱹᱨᱭᱟᱹ ᱛᱮ ᱪᱮᱫᱟᱜ ᱯᱮ ᱚᱸᱰᱮ ᱯᱮ ᱡᱚᱲᱟᱣ ᱨᱩᱣᱟᱹᱲᱚᱜ ᱠᱟᱱᱟ? ᱵᱷᱟᱹᱨᱭᱟᱹ᱾ ᱢᱟᱱᱮ ᱟᱯᱮ ᱥᱣᱟᱫᱷᱤᱱ ᱟᱠᱟᱫ ᱯᱮᱭᱟᱭ ᱢᱟᱹᱥᱤ, ᱟᱨ ᱢᱟᱹᱥᱤ ᱥᱣᱟᱫᱷᱤᱱ ᱠᱮᱫ ᱯᱮᱭᱟ, ᱚᱱᱟ ᱥᱣᱟᱫᱷᱤᱱ ᱫᱚ ᱟᱯᱮ ᱤᱢᱯᱚᱨᱴᱮᱱᱴ ᱵᱟᱝ ᱦᱟᱛᱟᱣ ᱠᱟᱛᱮ ᱫᱩᱥᱨᱟᱹ ᱛᱮᱯᱮ ᱡᱚᱲᱟᱜ ᱠᱟᱱᱟ᱾ ᱟᱫᱚ ᱤᱱᱟᱹ ᱯᱚᱨᱮ ᱥᱮ ᱞᱟᱹᱭᱮᱫᱼᱟᱭ ᱡᱮ ᱜᱟᱞᱟᱛᱤ ᱯᱩᱛᱷᱤ ᱨᱮ ᱢᱮᱱᱮᱫᱼᱟᱭ ᱡᱮ ᱟᱯᱮ ᱫᱚ ᱫᱟᱭᱟ ᱠᱷᱚᱱ ᱦᱚᱸᱯᱮ ᱪᱤᱠᱟᱹ ᱟᱠᱟᱱᱟ? ᱧᱩᱨ ᱟᱠᱟᱱᱟ, ᱜᱮᱫ ᱵᱷᱮᱜᱟᱨ ᱟᱠᱟᱱᱟ ᱯᱮ, ᱜᱮᱫ ᱵᱷᱮᱜᱟᱨ᱾ ᱟᱹᱰᱤ ᱵᱤᱯᱚᱫ ᱠᱟᱛᱷᱟ᱾ ᱛᱟᱨ ᱢᱟᱱᱮ ᱟᱹᱰᱤ ᱵᱤᱯᱚᱫ ᱠᱟᱱᱟ, ᱟᱹᱰᱤ ᱰᱮᱧᱡᱟᱨ ᱥᱮᱫ ᱢᱟᱹᱥᱤ ᱦᱚᱲ ᱵᱚ ᱪᱟᱞᱟᱜ ᱠᱟᱱᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱡᱟᱦᱟᱸ ᱱᱚᱣᱟ ᱠᱩᱠᱞᱤ ᱨᱮᱭᱟᱜ ᱡᱚᱵᱟᱵ ᱟᱯᱮ ᱠᱚ ᱵᱟᱲᱟᱭ ᱦᱚᱪᱚ ᱞᱟᱹᱜᱤᱫ ᱛᱮ ᱤᱥᱚᱨᱟᱜ ᱠᱟᱛᱷᱟ ᱠᱷᱚᱱᱟᱜ ᱱᱚᱣᱟ ᱞᱤᱧ ᱠᱩᱨᱩᱢᱩᱴᱩ ᱠᱮᱜᱼᱟ᱾ ᱟᱨ ᱱᱚᱣᱟ ᱨᱮ ᱢᱤᱫᱴᱟᱝ ᱵᱤᱥᱚᱭ ᱟᱵᱚ ᱠᱚ ᱵᱟᱲᱟᱭ ᱫᱚᱨᱠᱟᱨ ᱡᱮ ᱱᱚᱣᱟ ᱵᱚᱪᱚᱱ ᱡᱟᱦᱟᱸᱭ ᱠᱚ ᱮᱜᱮᱱᱥᱴ ᱨᱮᱫᱚ ᱵᱟᱝ ᱠᱟᱱᱟ᱾ ᱡᱟᱦᱟᱸᱭ ᱠᱚ ᱟᱜᱟᱨ ᱛᱮᱦᱮᱧ ᱦᱚᱸ ᱟᱵᱚ ᱵᱚ ᱢᱮᱱᱮᱜᱼᱟ ᱡᱮ ᱵᱟᱝᱟ ᱡᱤᱨᱟᱹᱜ ᱢᱟᱦᱟ ᱫᱚᱧ ᱢᱟᱱᱟᱣ ᱜᱮᱭᱟ, ᱯᱷᱨᱤᱰᱚᱢ ᱜᱮᱭᱟ ᱯᱮ, ᱢᱟᱱᱟᱣ ᱯᱮ, ᱢᱮᱱᱠᱷᱟᱱ ᱵᱚᱪᱚᱱ ᱪᱮᱫ ᱮ ᱞᱟᱹᱭᱮᱜᱼᱟ, ᱱᱚᱣᱟ ᱟᱹᱞᱤᱧᱟᱜ ᱠᱚᱨᱛᱚᱵᱵᱚ ᱠᱟᱱ ᱛᱟᱦᱮᱸᱫ ᱵᱟᱲᱟᱭ ᱦᱚᱪᱚ ᱞᱟᱹᱜᱤᱫ ᱛᱮ᱾ ᱟᱜᱟᱨ ᱟᱵᱚ ᱠᱚ ᱱᱚᱣᱟ ᱨᱮᱜᱮ ᱟᱵᱚ ᱠᱚ ᱢᱟᱱᱮ ᱚᱱᱟ ᱵᱷᱟᱹᱨᱭᱟᱹ ᱜᱚᱜ ᱥᱟᱱᱟᱭᱮᱫ ᱵᱚ ᱠᱷᱟᱱ ᱜᱚᱜ ᱠᱟᱜᱼᱟ ᱵᱚ, ᱟᱨ ᱚᱱᱟᱨᱮ ᱛᱚᱞ ᱫᱚᱦᱚ ᱥᱟᱱᱟᱭᱮᱫ ᱵᱚ ᱠᱷᱟᱱ ᱛᱚᱞ ᱨᱮᱜᱮ ᱵᱚ ᱛᱟᱦᱮᱱ ᱢᱟ, ᱨᱟᱲᱟ ᱵᱟᱝᱟ᱾ ᱪᱮᱫᱟᱜ ᱥᱮ ᱱᱚᱰᱮ ᱞᱟᱹᱭᱮᱜᱼᱟ ᱢᱟᱹᱥᱤ ᱫᱚ ᱟᱯᱮ ᱨᱟᱲᱟ ᱠᱟᱜ ᱯᱮ, ᱚᱠᱟ ᱠᱷᱚᱱᱟᱜ ᱮ ᱢᱮᱱᱮᱜᱼᱟ? ᱚᱱᱟ ᱫᱟᱥᱚᱛᱚ ᱡᱩᱲᱤ, ᱚᱠᱟ ᱫᱟᱥᱚᱛᱚ ᱡᱩᱲᱤ? ᱡᱟᱦᱟᱸ ᱵᱮᱵᱚᱥᱛᱷᱟ ᱨᱮᱭᱟᱜ ᱫᱟᱥᱚᱛᱚ ᱠᱷᱚᱱᱟᱜ ᱮ ᱨᱟᱲᱟ ᱟᱠᱟᱫ ᱠᱚᱣᱟ᱾ ᱡᱩᱫᱤ ᱚᱸᱰᱮ ᱜᱮᱵᱚ ᱪᱟᱞᱟᱜ ᱠᱟᱱᱟ᱾ ᱟᱨᱦᱚᱸ ᱱᱚᱣᱟᱧ ᱢᱮᱱᱟ ᱡᱮ ᱡᱟᱦᱟᱸ ᱵᱮᱵᱚᱥᱛᱷᱟ ᱨᱮ ᱡᱟᱦᱟᱸ ᱚᱞ ᱟᱠᱟᱱ ᱞᱮᱠᱟ, ᱡᱟᱦᱟᱸ ᱠᱤ ᱡᱤᱨᱟᱹᱜ ᱢᱟᱦᱟ, ᱢᱟᱱᱮ ᱱᱚᱣᱟ ᱫᱚ ᱢᱤᱫᱴᱟᱝ ᱫᱤᱱ ᱟᱹᱰᱤ ᱥᱯᱮᱥᱟᱞ ᱵᱚᱱ ᱧᱮᱞᱮᱫ ᱠᱟᱱᱟ᱾ ᱢᱮᱱᱠᱷᱟᱱ ᱤᱧ ᱢᱟ ᱱᱚᱝᱠᱟᱧ ᱵᱟᱭᱵᱮᱞ ᱤᱧᱟᱹᱜ ᱵᱟᱰᱟᱭ ᱨᱮ, ᱡᱟᱦᱟᱸ ᱠᱤ ᱵᱟᱭᱵᱮᱞ ᱮ ᱥᱚᱫᱚᱨᱮᱜᱼᱟ ᱟᱯᱮ ᱞᱟᱹᱜᱤᱫ ᱛᱮᱫᱚ ᱡᱷᱚᱛᱚ ᱫᱤᱱ ᱜᱮ ᱥᱯᱮᱥᱟᱞᱟ ᱢᱮᱱᱛᱮ᱾ ᱛᱚ ᱟᱹᱵᱤᱱᱟᱜ ᱵᱟᱰᱟᱭ ᱨᱮ ᱪᱮᱫ ᱞᱮᱠᱟ ᱱᱚᱣᱟ ᱟᱹᱵᱤᱱᱟᱜ ᱥᱴᱟᱰᱤ ᱨᱮ ᱟᱹᱵᱤᱱ ᱵᱤᱱ ᱞᱟᱹᱭ ᱞᱮᱠᱷᱟᱱ ᱜᱟᱱᱚᱜᱼᱟ? ᱚᱱᱟᱜᱮ, ᱡᱟᱦᱟᱸ ᱫᱚ ᱚᱱᱟ ᱜᱮᱵᱚ ᱟᱸᱡᱚᱢ ᱠᱮᱜᱼᱟ, ᱡᱟᱦᱟᱸ ᱫᱚ ᱱᱟᱣᱟ ᱱᱤᱭᱚᱢ ᱨᱮᱭᱟᱜ ᱵᱤᱥᱚᱭ ᱨᱮᱵᱚᱱ ᱧᱮᱞᱮᱫ ᱠᱷᱟᱱ ᱫᱚ ᱡᱚᱛᱚ ᱫᱤᱱ ᱜᱮ ᱥᱚᱢᱟᱱ ᱠᱟᱱᱟ᱾ ᱱᱚᱰᱮ ᱟᱨ ᱵᱟᱹᱲᱛᱤ ᱞᱟᱹᱭ ᱨᱮᱭᱟᱜ ᱵᱤᱥᱚᱭ ᱦᱚᱸ ᱵᱟᱝ ᱠᱟᱱᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱠᱩᱠᱞᱤ ᱨᱮᱭᱟᱜ ᱡᱚᱵᱟᱵ ᱤᱫᱤ ᱠᱟᱛᱮ ᱡᱟᱦᱟᱸ ᱪᱚᱨᱪᱟ ᱛᱮᱦᱮᱧ ᱟᱵᱚ ᱵᱚ ᱟᱸᱡᱚᱢ ᱠᱮᱜᱼᱟ, ᱟᱥᱚᱜ ᱟᱹᱧ ᱟᱨ ᱛᱤᱱᱟᱹᱜ ᱜᱟᱱ ᱵᱤᱥᱚᱭ ᱟᱯᱮ ᱠᱚᱢᱮᱱᱴ ᱨᱮᱯᱮ ᱚᱞ ᱞᱮᱠᱷᱟᱱ ᱵᱷᱟᱜᱮᱜᱼᱟ᱾ ᱟᱨ ᱦᱚᱭᱛᱳ ᱟᱭᱢᱟ ᱡᱟᱦᱟᱸ ᱫᱚ ᱦᱩᱭ ᱫᱟᱲᱮᱭᱟᱜᱼᱟ ᱟᱹᱞᱤᱧᱟᱜ ᱥᱴᱟᱰᱤ ᱨᱮ, ᱟᱹᱞᱤᱧᱟᱜ ᱨᱚᱲ ᱨᱮᱭᱟᱜ ᱛᱤᱱᱟᱹᱜ ᱜᱟᱹᱞᱛᱤ ᱢᱮᱱᱟᱜᱼᱟ, ᱟᱯᱮ ᱯᱮ ᱵᱟᱰᱟᱭ ᱦᱚᱪᱚ ᱞᱮᱠᱷᱟᱱ ᱜᱟᱱᱚᱜᱼᱟ᱾ ᱟᱨ ᱚᱱᱟ ᱤᱫᱤ ᱠᱟᱛᱮ ᱦᱚᱸ ᱠᱚᱢᱮᱱᱴ ᱞᱮᱠᱷᱟᱱ ᱚᱱᱟ ᱤᱫᱤ ᱠᱟᱛᱮ ᱦᱚᱸ ᱪᱚᱨᱪᱟ ᱨᱮᱭᱟᱜ ᱵᱤᱥᱚᱭ ᱞᱤᱧ ᱟᱹᱜᱩ ᱫᱟᱲᱮᱭᱟᱜᱼᱟ ᱡᱮ ᱦᱤᱡᱩᱜ ᱠᱟᱱ ᱫᱤᱱ ᱨᱮ ᱟᱯᱮ ᱵᱟᱰᱟᱭ ᱨᱮ ᱛᱤᱱᱟᱹᱜ ᱯᱮ ᱠᱩᱨᱩᱢᱩᱴᱩ ᱯᱮ ᱮᱢᱚᱜ ᱠᱟᱱᱟ᱾ ᱛᱚ ᱚᱱᱟ ᱞᱟᱹᱜᱤᱫ ᱛᱮ ᱵᱟᱨ ᱵᱟᱨ ᱞᱤᱧ ᱞᱟᱹᱭᱟ ᱡᱮ ᱠᱚᱢᱮᱱᱴ ᱞᱮᱠᱷᱟᱱ ᱫᱚ ᱵᱷᱟᱜᱮᱜᱼᱟ᱾ ᱢᱮᱱᱠᱷᱟᱱ ᱱᱮᱠᱥᱴ ᱥᱚᱢᱚᱭ ᱯᱚᱨᱮ ᱛᱮᱫᱚ ᱠᱚᱢᱮᱱᱴ ᱞᱟᱹᱜᱤᱫ ᱫᱚ ᱵᱟᱹᱞᱤᱧ ᱨᱚᱲᱟ, ᱪᱮᱫᱟᱜ ᱥᱮ ᱱᱚᱣᱟ ᱫᱚ ᱟᱯᱮᱭᱟᱜ ᱯᱟᱨᱥᱚᱱᱟᱞ ᱪᱚᱭᱮᱥ ᱠᱟᱱᱟ, ᱚᱠᱚᱭ ᱯᱮ ᱨᱚᱲᱟ, ᱚᱠᱚᱭ ᱵᱟᱯᱮ ᱨᱚᱲᱟ, ᱚᱠᱚᱭ᱾ ᱢᱮᱱᱠᱷᱟᱱ ᱡᱟᱦᱟᱸ ᱢᱟᱹᱥᱤ ᱥᱚᱢᱟᱡᱽ ᱨᱮ ᱦᱮᱡ ᱠᱟᱛᱮ ᱡᱮᱢᱚᱱ ᱥᱟᱱᱟᱢ ᱦᱚᱲ ᱵᱟᱨᱟᱵᱟᱨᱤ ᱵᱚ ᱪᱮᱫᱚᱜ, ᱱᱚᱣᱟ ᱜᱮ ᱟᱹᱞᱤᱧᱟᱜ ᱠᱚᱨᱛᱚᱵᱵᱚ ᱠᱟᱱᱟ᱾ ᱥᱟᱹᱨᱤ ᱥᱤᱠᱷᱱᱟᱹᱛ, ᱥᱟᱣᱩᱱᱰ ᱰᱚᱠᱴᱨᱤᱱ, ᱠᱷᱟᱨᱟ ᱥᱤᱠᱠᱷᱟ ᱡᱟ ᱵᱚ ᱞᱟᱹᱭᱮᱜᱼᱟ, ᱟᱨ ᱥᱟᱹᱨᱤ ᱥᱤᱠᱷᱱᱟᱹᱛ ᱨᱮ ᱟᱵᱚ ᱵᱚ ᱦᱟᱨᱟᱜ ᱨᱮᱜᱮ ᱢᱟᱹᱥᱤ ᱦᱚᱲᱟᱜ ᱡᱚᱛᱚ ᱠᱷᱚᱱᱟᱜ, ᱟᱨ ᱱᱚᱣᱟ ᱜᱮ ᱢᱟᱹᱥᱤ ᱥᱚᱢᱟᱡᱽ ᱨᱮ ᱱᱤᱛᱚᱜ ᱚᱵᱷᱟᱵᱽ ᱵᱚ ᱧᱮᱞᱮᱫ ᱠᱷᱟᱹᱛᱤᱨ ᱛᱮ ᱟᱹᱞᱤᱧ ᱦᱚᱸ ᱥᱚᱢᱚᱭ ᱥᱚᱢᱚᱭ ᱨᱮ ᱤᱭᱩᱴᱩᱵᱽ ᱨᱮ ᱦᱮᱡ ᱠᱟᱛᱮ ᱱᱚᱝᱠᱟᱱᱟᱜ ᱨᱚᱲ ᱞᱟᱹᱜᱤᱫ ᱛᱮᱞᱤᱧ ᱥᱚᱫᱚᱨᱮᱫ ᱜᱮᱭᱟ, ᱟᱯᱮ ᱠᱚ ᱵᱟᱲᱟᱭ ᱦᱚᱪᱚ ᱞᱟᱹᱜᱤᱫ ᱛᱮ᱾ ᱛᱚ ᱟᱥᱚᱜ ᱟᱹᱧ ᱱᱚᱣᱟ ᱵᱷᱤᱰᱤᱭᱳ ᱛᱮ ᱟᱯᱮ ᱠᱚ ᱱᱤᱦᱟᱹᱛᱤ ᱩᱯᱚᱠᱨᱤᱛᱚ ᱦᱩᱭᱩᱜ ᱠᱟᱱᱟ᱾ ᱛᱚ ᱛᱮᱦᱮᱧ ᱞᱟᱹᱜᱤᱫ ᱱᱤᱱᱟᱹᱜ ᱜᱮ, ᱦᱤᱡᱩᱜ ᱠᱟᱱ ᱵᱷᱤᱰᱤᱭᱳ ᱨᱮ ᱟᱨᱦᱚᱸ ᱥᱟᱱᱟᱢ ᱠᱚ ᱧᱟᱯᱟᱢ ᱦᱩᱭᱩᱜᱼᱟ᱾ ᱛᱚ ᱤᱱᱟᱹᱜ ᱞᱟᱹᱜᱤᱫ ᱛᱮ ᱥᱟᱱᱟᱢ ᱠᱚ ᱡᱚᱦᱟᱨ, ᱡᱚᱭ ᱢᱟᱹᱥᱤ᱾